ᱟᱫᱚ ᱪᱟᱞᱟᱣᱮᱱ ᱠᱞᱟᱥ ᱨᱮ ᱫᱚ ᱡᱟᱦᱟᱱᱟᱜ ᱦᱩᱭ ᱞᱮᱱᱟ, ᱚᱱᱟ ᱮᱛᱚᱦᱚᱵᱟᱜ ᱵᱚ ᱞᱟᱹᱭ ᱞᱮᱫ ᱛᱟᱦᱮᱸᱱ, ᱚᱞᱪᱤᱠᱤ ᱟᱵᱚ ᱚᱠᱟ ᱞᱮᱠᱟ ᱵᱚᱱ ᱚᱞᱟ, ᱪᱷᱟᱯᱟ ᱚᱞ ᱚᱠᱟ ᱞᱮᱠᱟ ᱵᱚᱱ ᱚᱞᱟ, ᱚᱱᱟ ᱚᱠᱟ ᱠᱚ ᱪᱮᱫ ᱠᱚᱵᱚᱱ ᱢᱮᱛᱟᱜ ᱠᱟᱱᱟ, ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ, ᱚᱱᱟ ᱠᱚᱵᱚᱱ ᱧᱮᱞ ᱞᱮᱫ ᱛᱟᱦᱮᱱᱟ᱾ ᱟᱫᱚ ᱤᱱᱟᱹ ᱛᱟᱭᱚᱢ ᱫᱚ ᱱᱟᱦᱟᱜ ᱱᱚᱜᱼᱚ ᱱᱚᱣᱟ ᱛᱤ ᱛᱮᱭᱟᱜ ᱩᱥᱟᱹᱨᱟ ᱚᱞ ᱵᱚᱱ ᱧᱮᱞᱟ᱾ ᱱᱚᱣᱟ ᱫᱚ ᱛᱤ ᱛᱮᱭᱟᱜ ᱩᱥᱟᱹᱨᱟ ᱚᱞ ᱠᱟᱱᱟ ᱱᱟᱦᱟᱜ, ᱡᱟᱦᱟᱸ ᱫᱚ ᱟᱵᱚ ᱛᱤ ᱛᱮᱵᱚᱱ ᱚᱞᱟ, ᱟᱹᱰᱤ ᱪᱚᱨᱚᱠ ᱱᱚᱣᱟ ᱫᱚ ᱪᱷᱟᱴᱟᱣ ᱥᱟᱺᱦᱤᱡ ᱚᱞ ᱜᱟᱱ ᱜᱚᱫᱚᱜᱼᱟ᱾ ᱟᱨ ᱚᱱᱮ ᱡᱟᱦᱟᱸ ᱞᱟᱦᱟᱛᱤᱧ ᱫᱮᱠᱷᱟᱣ ᱞᱮᱫ ᱛᱟᱦᱮᱸᱫ, ᱚᱱᱟ ᱫᱚ ᱯᱚᱛᱚᱵ ᱯᱩᱛᱷᱤ ᱪᱷᱟᱯᱟ ᱠᱚᱨᱮ ᱚᱱᱟ ᱫᱚ ᱵᱮᱵᱚᱦᱟᱨᱚᱜᱼᱟ᱾ ᱦᱳᱭ, ᱱᱚᱰᱮ ᱪᱮᱫ ᱤᱧ ᱞᱟᱹᱭᱮᱫ ᱛᱟᱦᱮᱸᱫ, ᱱᱚᱣᱟ ᱛᱤ ᱛᱮᱭᱟᱜ ᱩᱥᱟᱹᱨᱟ ᱚᱞ ᱛᱮᱦᱮᱧ ᱫᱚᱵᱚᱱ ᱧᱮᱞᱟ᱾ ᱱᱚᱰᱮ ᱛᱤ ᱛᱮᱭᱟᱜ ᱩᱥᱟᱹᱨᱟ ᱚᱞ ᱫᱚ ᱱᱚᱜᱼᱚ ᱱᱚᱝᱠᱟᱱᱟᱜ ᱚᱞᱚᱜ ᱠᱟᱱᱟ, ᱠᱟᱹᱴᱤᱡ ᱪᱷᱟᱴᱟᱣ ᱫᱷᱟᱨᱟ ᱱᱚᱣᱟ ᱫᱚ᱾ ᱟᱫᱚ ᱯᱟᱲᱦᱟᱣ ᱫᱚ ᱱᱚᱣᱟ ᱦᱚᱸ ᱦᱟᱱᱟ ᱞᱮᱠᱟ ᱜᱮᱠᱚ ᱯᱟᱲᱦᱟᱣᱟ, ᱦᱟᱱᱟ ᱞᱮᱠᱟ ᱜᱮᱵᱚᱱ ᱯᱟᱲᱦᱟᱣᱮᱫᱼᱟ᱾ ᱠᱷᱟᱹᱞᱤ ᱚᱞ ᱜᱮ ᱱᱟᱦᱟᱜ ᱱᱚᱣᱟ ᱫᱚ ᱠᱟᱹᱴᱤᱡ ᱪᱷᱟᱴᱟᱣ ᱫᱷᱟᱨᱟ, ᱪᱮᱫᱟᱜ ᱥᱮ ᱛᱤ ᱛᱮᱵᱚᱱ ᱚᱞᱟ, ᱛᱤ ᱛᱮ ᱩᱥᱟᱹᱨᱟ ᱥᱟᱺᱦᱤᱡ ᱵᱚᱱ ᱚᱞᱟ, ᱚᱱᱟ ᱠᱷᱟᱹᱛᱤᱨ ᱛᱮ ᱱᱚᱣᱟ ᱛᱤ ᱛᱮᱭᱟᱜ ᱩᱥᱟᱹᱨᱟ ᱚᱞ ᱢᱮᱱᱛᱮ ᱢᱮᱱᱚᱜ ᱠᱟᱱᱟ᱾ ᱟᱫᱚ ᱚᱱᱟᱜᱮ ᱱᱚᱰᱮ ᱢᱤᱫ ᱫᱷᱟᱣ ᱡᱟᱦᱟᱸ ᱜᱮ ᱯᱮ ᱦᱮᱡ ᱟᱠᱟᱱ ᱛᱟᱵᱚᱱᱟ, ᱱᱚᱣᱟ ᱫᱟᱨᱟ ᱯᱮ ᱪᱮᱫᱚᱜ ᱠᱟᱱᱟ, ᱩᱱᱠᱩ ᱠᱚ ᱱᱚᱰᱮ ᱢᱤᱫ ᱫᱷᱟᱣ ᱤᱧ ᱞᱟᱹᱭ ᱟᱵᱚ ᱠᱟᱱᱟ ᱡᱮ ᱚᱠᱟ ᱠᱚᱫᱚ ᱚᱠᱟ ᱞᱮᱠᱟ ᱵᱚᱱ ᱯᱟᱲᱦᱟᱣᱟ᱾ ᱟᱨ ᱱᱚᱣᱟ ᱠᱚᱫᱚ ᱱᱟᱦᱟᱜ ᱟᱯᱮ ᱱᱤᱡᱮ ᱛᱮᱦᱚᱸ ᱚᱞ ᱠᱟᱛᱮ ᱧᱮᱞ ᱯᱮ ᱡᱮ ᱱᱚᱣᱟ ᱠᱚ ᱚᱠᱟ ᱞᱮᱠᱟ, ᱚᱠᱟ ᱯᱟᱦᱴᱟ ᱠᱷᱚᱱ ᱚᱠᱟ ᱞᱮᱠᱟ ᱚᱞᱚᱜ ᱠᱟᱱᱟ᱾ ᱟᱨ ᱞᱟᱹᱠᱛᱤ ᱯᱟᱲᱟᱜ ᱠᱷᱟᱱ ᱫᱚ ᱱᱟᱦᱟᱜ ᱢᱤᱫᱴᱮᱱ ᱵᱷᱤᱰᱤᱭᱳ ᱱᱟᱦᱟᱜ ᱤᱧ ᱥᱮᱭᱟᱨ ᱟᱯᱮᱭᱟ᱾ ᱚᱱᱟᱨᱮ ᱢᱮᱱᱟᱜᱼᱟ ᱡᱮ ᱚᱠᱟ ᱯᱟᱦᱴᱟ ᱠᱷᱚᱱ ᱚᱠᱟ ᱞᱮᱠᱟ ᱵᱚᱱ ᱜᱟᱨ ᱞᱮᱠᱷᱟᱱ ᱱᱚᱣᱟ ᱫᱚ ᱦᱩᱭᱩᱜ ᱠᱟᱱᱟ, ᱱᱚᱣᱟ ᱚᱞ ᱦᱩᱭᱩᱜ ᱠᱟᱱᱟ᱾ ᱟᱫᱚ ᱚᱱᱟᱜᱮ ᱱᱚᱰᱮ ᱮᱛᱚᱦᱚᱵ ᱠᱷᱚᱱᱤᱧ ᱯᱟᱲᱦᱟᱣ ᱟᱵᱚ ᱠᱟᱱᱟ᱾ ᱟᱵᱚ ᱞᱮᱸᱜᱟ ᱠᱷᱚᱱ ᱡᱚᱡᱚᱢ ᱯᱟᱦᱴᱟ ᱵᱚᱱ ᱯᱟᱲᱦᱟᱣᱟ᱾ ᱱᱚᱣᱟ ᱦᱩᱭᱩᱜ ᱠᱟᱱᱟ ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩ, ᱩᱭ, ᱮ, ᱮᱯ, ᱮᱰ, ᱮᱱ, ᱮᱲ, ᱟᱨ ᱱᱚᱣᱟ ᱞᱟᱛᱟᱨ ᱩᱛᱟᱹᱨ ᱨᱮ ᱦᱩᱭᱩᱜ ᱠᱟᱱᱟ ᱚ, ᱚᱴ, ᱚᱯ, ᱚᱝ, ᱚ᱾ ᱱᱚᱜᱼᱚ ᱱᱚᱝᱠᱟ ᱱᱚᱣᱟ ᱠᱚᱫᱚ ᱵᱚᱱ ᱯᱟᱲᱦᱟᱣᱮᱫᱼᱟ᱾ ᱯᱟᱲᱦᱟᱣ ᱫᱚ ᱦᱟᱱᱟ ᱡᱟᱦᱟᱸ ᱪᱷᱟᱯᱟ ᱚᱞ ᱢᱮᱱᱟᱜᱼᱟ ᱟᱨ ᱱᱚᱣᱟ ᱛᱤ ᱛᱮᱭᱟᱜ ᱩᱥᱟᱹᱨᱟ ᱚᱞ ᱵᱟᱱᱟᱨ ᱢᱤᱫ ᱜᱮᱵᱚᱱ ᱯᱟᱲᱦᱟᱣᱟ, ᱠᱷᱟᱹᱞᱤ ᱚᱞ ᱨᱮᱜᱮ ᱱᱟᱜ ᱱᱟᱥᱮ ᱯᱷᱚᱨᱚᱠ ᱢᱮᱱᱟᱜᱼᱟ᱾ ᱟᱵᱚ ᱢᱟ ᱟᱹᱰᱤ ᱥᱟᱸᱜᱮ ᱚᱞᱚᱜ ᱪᱮᱫᱚᱜ ᱦᱚᱲ ᱠᱚᱜᱮ ᱢᱮᱱᱟᱜ ᱟᱠᱟᱫ ᱵᱚᱱᱟ, ᱡᱟᱦᱟᱸᱭ ᱠᱚ ᱢᱟᱱᱮ ᱱᱟᱣᱟ ᱜᱮᱵᱚᱱ ᱪᱮᱫᱚᱜ ᱠᱟᱱᱟ, ᱟᱨ ᱟᱵᱚᱣᱟᱜ ᱩᱭᱦᱟᱹᱨ ᱨᱮᱱᱟᱜ ᱦᱩᱫᱤᱥ ᱦᱚᱸ ᱚᱱᱟᱜᱮ ᱠᱟᱱ ᱛᱟᱵᱚᱱᱟ ᱡᱮ ᱪᱮᱫᱚᱜ ᱢᱟᱠᱚ ᱵᱟᱹᱲᱛᱤ ᱠᱷᱚᱱ ᱵᱟᱹᱲᱛᱤ ᱜᱤᱫᱽᱨᱟᱹ ᱠᱚ ᱵᱚᱱ ᱪᱮᱫ ᱦᱚᱪᱚ ᱫᱟᱲᱮᱭᱟᱠᱚ ᱢᱟ᱾ ᱟᱥᱲᱟ ᱵᱤᱨᱫᱟᱹᱜᱟᱲ ᱨᱮ ᱟᱵᱚᱣᱟᱜ ᱩᱱᱟᱹᱜ ᱱᱚᱣᱟ ᱠᱚ ᱪᱮᱫᱚᱜ ᱨᱮᱱᱟᱜ ᱥᱩᱵᱤᱫᱷᱟ ᱵᱟᱹᱱᱩᱜ ᱟᱠᱟᱫᱼᱟ᱾ ᱟᱫᱚ ᱚᱱᱟᱛᱮ ᱱᱚᱣᱟ ᱠᱚ ᱟᱵᱚ ᱯᱩᱥᱴᱟᱹᱣ ᱥᱟᱺᱦᱤᱡ ᱪᱮᱫ ᱞᱮᱠᱟ ᱛᱮᱠᱚ ᱚᱞ ᱜᱟᱱᱟ, ᱚᱱᱟᱛᱮ ᱱᱟᱜ ᱱᱚᱣᱟ ᱠᱚ ᱨᱤᱯᱤᱴᱮᱰ ᱫᱷᱟᱨᱟ ᱵᱚ ᱞᱟᱹᱭ ᱟᱠᱚ ᱠᱟᱱᱟ, ᱨᱤᱯᱤᱴᱮᱰ ᱫᱷᱟᱨᱟ ᱵᱚ ᱧᱮᱞᱮᱜᱼᱟ᱾ ᱪᱮᱫᱟᱜ ᱥᱮ ᱱᱚᱣᱟ ᱟᱵᱚ ᱡᱟᱦᱟᱸ ᱞᱮᱠᱟ ᱵᱚᱱ ᱯᱟᱲᱦᱟᱣᱟ, ᱡᱟᱦᱟᱸ ᱞᱮᱠᱟ ᱵᱚᱱ ᱟᱲᱟᱝ ᱦᱚᱪᱚᱭᱟ, ᱚᱱᱟ ᱠᱚᱨᱮᱱᱟᱜ ᱟᱲᱟᱝ ᱫᱚ ᱢᱟᱱᱮ ᱮᱴᱟᱜ ᱵᱳᱭ ᱠᱚᱨᱮ ᱠᱷᱚᱱ ᱵᱚᱱ ᱪᱮᱫᱚᱜ ᱠᱷᱟᱱ ᱫᱚ ᱯᱩᱥᱴᱟᱹᱣ ᱫᱚ ᱵᱟᱵᱚ ᱪᱮᱫ ᱫᱟᱲᱮᱭᱟᱜᱼᱟ᱾ ᱟᱫᱚ ᱚᱱᱟ ᱫᱚ ᱢᱚᱪᱟ ᱨᱮᱭᱟᱜ ᱟᱲᱟᱝ ᱠᱷᱚᱱ ᱜᱮᱵᱚᱱ ᱟᱸᱡᱚᱢ ᱠᱷᱟᱱ ᱫᱚ ᱚᱱᱟ ᱨᱮᱭᱟᱜ ᱯᱟᱲᱦᱟᱣ ᱫᱚ ᱟᱹᱰᱤ ᱯᱩᱥᱴᱟᱹᱣ ᱥᱟᱺᱦᱤᱡ ᱵᱚ ᱜᱟᱱ ᱫᱟᱲᱮᱭᱟᱜᱼᱟ᱾ ᱡᱟᱦᱟᱸ ᱞᱮᱠᱟ ᱪᱮᱛᱟᱱ ᱨᱤᱧ ᱞᱟᱹᱭ ᱠᱮᱭᱟ, ᱚᱱᱟ ᱦᱩᱭᱩᱜ ᱠᱟᱱᱟ ᱛᱤ ᱛᱮᱭᱟᱜ ᱩᱥᱟᱹᱨᱟ ᱚᱞ᱾ ᱱᱚᱣᱟ ᱵᱚᱱ ᱧᱮᱞ ᱠᱮᱭᱟ ᱪᱮᱛᱟᱱ ᱨᱮ ᱛᱤ ᱛᱮᱭᱟᱜ ᱩᱥᱟᱹᱨᱟ ᱚᱞ᱾ ᱟᱨ ᱱᱚᱰᱮ ᱞᱟᱛᱟᱨ ᱨᱮᱫᱚᱧ ᱫᱮᱠᱷᱟᱣ ᱠᱟᱜᱼᱟ ᱡᱮ ᱱᱚᱣᱟ ᱫᱚ ᱱᱟᱜ ᱦᱩᱭᱩᱜ ᱠᱟᱱᱟ ᱪᱷᱟᱯᱟ ᱚᱞ᱾ ᱱᱚᱣᱟ ᱫᱚ ᱚᱱᱟ ᱠᱷᱟᱹᱛᱤᱨ ᱱᱚᱰᱮᱧ ᱫᱮᱠᱷᱟᱣ ᱫᱚᱦᱲᱟᱭᱮᱜᱼᱟ ᱡᱮ ᱚᱠᱟ ᱫᱚ ᱱᱟᱦᱟᱜ ᱪᱮᱫ ᱚᱞ ᱠᱚ ᱠᱟᱱᱟ᱾ ᱚᱱᱟ ᱞᱮᱠᱟᱛᱮ ᱟᱵᱚ ᱛᱮᱦᱮᱧ ᱫᱚ ᱟᱹᱲᱟᱹ ᱚᱠᱟ ᱞᱮᱠᱟ ᱵᱚᱱ ᱜᱟᱵᱟᱱᱟ ᱚᱱᱟ ᱵᱚᱱ ᱧᱮᱞᱟ᱾ ᱛᱚᱵᱮ ᱟᱹᱲᱟᱹ ᱜᱟᱵᱟᱱ ᱞᱟᱦᱟᱨᱮ ᱱᱚᱣᱟ ᱦᱚᱸᱵᱚᱱ ᱵᱟᱲᱟᱭᱟ ᱡᱮ ᱚᱠᱟ ᱠᱚᱫᱚ ᱨᱟᱦᱟ ᱚᱞ, ᱨᱟᱦᱟ ᱟᱲᱟᱝ ᱚᱞ ᱠᱟᱱᱟ, ᱚᱠᱟ ᱠᱚᱫᱚ ᱠᱮᱪᱮᱫ ᱟᱲᱟᱝ ᱚᱞ ᱠᱟᱱᱟ᱾ ᱚᱱᱟ ᱠᱚ ᱚᱠᱟ ᱞᱮᱠᱟ ᱟᱵᱚ ᱢᱤᱫᱴᱷᱮᱱ ᱵᱚᱱ ᱥᱮᱞᱮᱫ ᱞᱮᱠᱷᱟᱱ ᱫᱚ ᱚᱱᱟ ᱢᱤᱫᱴᱟᱝ ᱟᱹᱲᱟᱹ ᱵᱮᱱᱟᱜ ᱠᱟᱱᱟ, ᱟᱵᱚ ᱟᱹᱲᱟᱹ ᱨᱮᱱᱟᱜ, ᱟᱲᱟᱝ ᱨᱮᱱᱟᱜ ᱟᱹᱲᱟᱹ ᱵᱮᱱᱟᱜ ᱠᱟᱱᱟ᱾ ᱟᱫᱚ ᱚᱱᱟ ᱠᱷᱟᱹᱛᱤᱨ ᱛᱮ ᱱᱚᱰᱮ ᱱᱟᱦᱟᱜ ᱱᱚᱣᱟ ᱪᱷᱟᱯᱟ ᱚᱞ ᱦᱚᱧ ᱞᱟᱹᱭ ᱛᱚᱨᱟ ᱟᱵᱚ ᱠᱟᱱᱟ᱾ ᱱᱚᱰᱮ ᱦᱚᱸ ᱱᱚᱣᱟ ᱵᱚᱱ ᱧᱮᱞ ᱫᱟᱲᱮᱭᱟᱜ ᱠᱟᱱᱟ ᱪᱷᱟᱯᱟ ᱚᱞ᱾ ᱪᱷᱟᱯᱟ ᱚᱞ ᱫᱚ ᱱᱟᱦᱟᱜ ᱡᱚᱛᱚ ᱛᱮ 30 ᱜᱚᱴᱟᱝ ᱥᱮ 30 ᱜᱚᱴᱟᱝ᱾ ᱟᱫᱚ ᱚᱱᱟ ᱟᱨᱦᱚᱸ ᱱᱚᱰᱮ 30 ᱜᱚᱴᱟᱝ ᱚᱞ ᱟᱵᱚ ᱵᱟᱨ ᱦᱟᱹᱴᱤᱧ ᱨᱮᱵᱚᱱ ᱦᱟᱹᱴᱤᱧᱟ᱾ ᱱᱚᱣᱟ ᱫᱚ ᱢᱟᱲᱟᱝ ᱫᱷᱟᱣᱟᱜ ᱠᱞᱟᱥ ᱨᱮᱦᱚᱧ ᱞᱟᱹᱭ ᱞᱮᱫ ᱜᱮ ᱛᱟᱦᱮᱱᱚᱜ, ᱛᱚᱵᱮ ᱛᱮᱦᱮᱧ ᱟᱨᱦᱚᱸ ᱟᱨ ᱢᱤᱫ ᱫᱷᱟᱣ ᱱᱟᱥᱮ ᱱᱟᱥᱮ ᱵᱚᱱ ᱟᱸᱡᱚᱢ ᱛᱚᱨᱟᱭᱟ᱾ ᱱᱚᱜᱼᱚ ᱱᱚᱝᱠᱟ ᱱᱚᱣᱟ 30 ᱜᱚᱴᱟᱝ ᱚᱞ, ᱚᱱᱟ ᱫᱚ ᱟᱵᱚ ᱱᱚᱜᱼᱚ ᱱᱚᱝᱠᱟ ᱯᱩᱭᱞᱩ ᱫᱚ ᱵᱟᱨ ᱦᱟᱹᱴᱤᱧ ᱨᱮᱵᱚᱱ ᱦᱟᱹᱴᱤᱧᱟ᱾ ᱯᱩᱭᱞᱩ ᱫᱚ ᱦᱩᱭᱩᱜ ᱠᱟᱱᱟ ᱨᱟᱦᱟ ᱟᱲᱟᱝ ᱚᱞ᱾ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱛᱟᱱ ᱠᱷᱚᱱ ᱞᱟᱛᱟᱨ ᱢᱮᱱᱟᱜᱼᱟ ᱛᱩᱨᱩᱭ ᱜᱚᱴᱟᱝ ᱚᱞ᱾ ᱦᱩᱰᱤᱧ ᱫᱷᱟᱨᱟ ᱵᱟᱠᱥᱚ ᱨᱮ, ᱱᱚᱰᱮ ᱡᱤᱞᱤᱧ ᱵᱟᱠᱥᱚ ᱨᱮ, ᱚᱱᱟ ᱫᱚ ᱦᱩᱭᱩᱜ ᱠᱟᱱᱟ ᱨᱟᱦᱟ ᱟᱲᱟᱝ ᱚᱞ ᱥᱮ ᱵᱷᱟᱣᱮᱞᱥ᱾ ᱟᱨ ᱱᱟᱛᱮ ᱨᱮ ᱡᱟᱦᱟᱸ ᱢᱮᱱᱟᱜᱼᱟ ᱚᱱᱟ ᱫᱚ ᱦᱩᱭᱩᱜ ᱠᱟᱱᱟ ᱠᱮᱪᱮᱫ ᱟᱲᱟᱝ ᱚᱞ ᱥᱮ ᱠᱚᱱᱥᱚᱱᱮᱱᱴᱥ ᱢᱮᱱᱛᱮ ᱱᱟᱜ ᱵᱚᱱ ᱢᱮᱛᱟᱜ ᱠᱟᱱᱟ ᱤᱝᱞᱤᱥ ᱛᱮ᱾ ᱚᱱᱟ ᱦᱩᱭᱩᱜ ᱠᱟᱱᱟ ᱱᱚᱰᱮ 24 ᱜᱚᱴᱟᱝ, 24ᱴᱤ ᱚᱞ, ᱠᱮᱪᱮᱫ ᱟᱲᱟᱝ ᱚᱞ ᱫᱚ᱾ ᱱᱚᱣᱟ ᱫᱚ ᱟᱡ ᱥᱩᱢᱩᱝ ᱛᱮᱫᱚ ᱵᱟᱝ ᱟᱲᱟᱝᱚᱜᱼᱟ᱾ ᱛᱤᱱ ᱡᱚᱦᱚᱜ ᱟᱵᱚ ᱟᱹᱲᱟᱹ ᱠᱚᱵᱚᱱ ᱵᱮᱱᱟᱣᱮᱫᱼᱟ, ᱟᱡ ᱥᱩᱢᱩᱝ ᱛᱮᱫᱚ ᱵᱟᱝ ᱟᱲᱟᱝᱚᱜᱼᱟ᱾ ᱱᱚᱣᱟ ᱠᱮᱪᱮᱫ ᱟᱲᱟᱝ ᱚᱞ ᱨᱮᱱᱟᱜ ᱞᱮᱸᱜᱟ ᱯᱟᱦᱴᱟ ᱵᱟᱝᱠᱷᱟᱱ ᱡᱚᱡᱚᱢ ᱯᱟᱦᱴᱟ ᱨᱮ ᱱᱚᱜᱼᱚᱭ ᱱᱚᱣᱟ ᱡᱟᱦᱟᱸ ᱛᱩᱨᱩᱭ ᱜᱚᱴᱟᱝ ᱨᱟᱦᱟ ᱟᱲᱟᱝ ᱚᱞ ᱢᱮᱱᱟᱜᱼᱟ, ᱱᱚᱣᱟ ᱨᱟᱦᱟ ᱟᱲᱟᱝ ᱚᱞ ᱵᱚᱱ ᱡᱟᱯᱟᱜᱟ, ᱮᱱᱟᱜᱮ ᱚᱱᱟ ᱨᱮᱱᱟᱜ ᱨᱟᱦᱟ ᱫᱚ ᱦᱤᱡᱩᱜᱼᱟ ᱥᱮ ᱢᱤᱫᱴᱟᱝ ᱟᱹᱲᱟᱹ ᱨᱮᱱᱟᱜ ᱟᱲᱟᱝ ᱫᱚ ᱩᱰᱩᱠᱚᱜᱼᱟ ᱥᱮ ᱟᱲᱟᱝ ᱟᱱᱟᱜ ᱟᱹᱲᱟᱹ ᱫᱚ ᱵᱮᱱᱟᱜᱼᱟ᱾ ᱟᱨ ᱱᱚᱣᱟ ᱥᱚᱢᱚᱭ ᱡᱩᱫᱤ ᱟᱵᱚ ᱥᱩᱨ ᱥᱩᱨ ᱵᱚᱱ ᱫᱚᱦᱚᱭᱟ, ᱮᱱᱠᱷᱟᱱ ᱫᱚ ᱪᱮᱫ ᱟᱹᱲᱟᱹ ᱦᱚᱸ ᱵᱟᱝ ᱵᱮᱱᱟᱜᱼᱟ, ᱪᱮᱫ ᱣᱟᱨᱰ ᱦᱚᱸ ᱵᱟᱝ ᱵᱮᱱᱟᱜᱼᱟ᱾ ᱱᱚᱜᱼᱚ ᱱᱚᱝᱠᱟ ᱱᱟᱦᱟᱜ ᱱᱚᱰᱮ ᱧᱮᱞ ᱛᱟᱵᱚᱱ ᱯᱮ ᱡᱮ ᱮᱛᱚᱦᱚᱵ ᱨᱮ ᱢᱮᱱᱟᱜᱼᱟ ᱨᱟᱦᱟ ᱟᱲᱟᱝ ᱚᱞ, ᱤᱱᱟᱹ ᱛᱟᱭᱚᱢ ᱢᱮᱱᱟᱜᱼᱟ ᱠᱮᱪᱮᱫ ᱟᱲᱟᱝ ᱚᱞ᱾ ᱟᱨ ᱱᱚᱣᱟ ᱠᱮᱪᱮᱫ ᱟᱲᱟᱝ ᱚᱞ ᱨᱮ ᱡᱟᱦᱟᱱᱟᱜ ᱱᱚᱰᱮ ᱛᱟᱹᱯᱩ ᱠᱮᱪᱮᱫ ᱟᱲᱟᱝ ᱚᱞ ᱢᱮᱱᱟᱜᱼᱟ, ᱚ, ᱟᱡ, ᱩᱫ, ᱟᱨ ᱚ, ᱱᱚᱣᱟ ᱠᱚ ᱡᱟᱦᱟᱸ ᱞᱮᱠᱟ ᱤᱧ ᱟᱲᱟᱝ ᱦᱚᱪᱚᱭᱮᱫᱼᱟ, ᱚᱱᱟ ᱟᱲᱟᱝ ᱦᱚᱸ ᱠᱟᱹᱴᱤᱡ ᱟᱸᱡᱚᱢ ᱴᱷᱤᱠᱟᱹᱭ ᱛᱟᱵᱚᱱ ᱯᱮ ᱡᱮ ᱚᱠᱟ ᱞᱮᱠᱟᱧ ᱟᱲᱟᱝ ᱦᱚᱪᱚᱭᱮᱫᱼᱟ᱾ ᱚ ᱛᱟᱹᱯᱩ ᱟᱲᱟᱝᱚᱜ ᱠᱟᱱᱟ, ᱟᱡ, ᱩᱫ ᱟᱨ ᱚ, ᱱᱚᱜᱼᱚ ᱱᱟ ᱯᱩᱱᱭᱟᱹ, ᱡᱟᱦᱟᱸ ᱫᱚ ᱱᱚᱰᱮ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱡᱮ ᱚᱱᱟ ᱯᱩᱱᱭᱟᱹ ᱨᱮᱜᱮ ᱚᱦᱚᱫ ᱤᱧ ᱡᱟᱯᱟᱜ ᱠᱟᱜᱼᱟ᱾ ᱚᱦᱚᱫ ᱛᱤᱱ ᱡᱚᱦᱚᱜ ᱟᱵᱚ ᱡᱟᱯᱟᱜᱟᱜ ᱨᱮᱱᱟᱜ ᱵᱚᱱ ᱠᱟᱛᱷᱟᱭᱮᱫᱼᱟ ᱟᱹᱲᱟᱹ ᱨᱮ, ᱩᱱ ᱡᱚᱦᱚᱜ ᱫᱚ ᱟᱵᱚ ᱫᱚ ᱱᱤᱭᱟᱹ ᱯᱩᱱᱭᱟᱹ ᱚᱞ ᱨᱮᱜᱮ, ᱯᱩᱱᱭᱟᱹ ᱪᱤᱠᱤ ᱥᱮ ᱯᱩᱱᱭᱟᱹ ᱚᱞ ᱨᱮᱜᱮ ᱟᱵᱚ ᱫᱚ ᱚᱦᱚᱫ ᱫᱚᱵᱚ ᱡᱟᱯᱟᱜᱟ᱾ ᱚᱱᱟ ᱦᱚᱸ ᱞᱟᱹᱠᱛᱤ ᱡᱟᱹᱱᱤᱡ, ᱜᱚᱴᱟ ᱯᱟᱲᱟ ᱫᱚ ᱵᱟᱝᱜᱮ᱾ ᱡᱟᱦᱟᱸ ᱞᱮᱠᱟ ᱱᱚᱰᱮ ᱚ, ᱚ ᱫᱚ ᱢᱤᱫᱴᱟᱝ ᱛᱟᱹᱯᱩ ᱠᱮᱪᱮᱫ ᱟᱲᱟᱝ ᱚᱞ ᱠᱟᱱᱟ᱾ ᱱᱚᱣᱟ ᱛᱤᱱ ᱡᱚᱦᱚᱜ ᱟᱵᱚ ᱯᱟᱨᱦᱟᱲ ᱞᱟᱹᱠᱛᱤᱭᱟᱵᱚᱱᱟ ᱟᱹᱲᱟᱹ ᱨᱮ, ᱩᱱ ᱡᱚᱦᱚᱜ ᱚᱱᱟᱨᱮ ᱚᱦᱚᱫ ᱠᱚ ᱞᱟᱜᱟᱣᱟ᱾ ᱤᱱᱟᱹ ᱛᱟᱭᱚᱢ ᱟᱡ ᱦᱚᱸ ᱢᱤᱫᱴᱟᱝ ᱛᱟᱹᱯᱩ ᱠᱮᱪᱮᱫ ᱟᱲᱟᱝ ᱚᱞ ᱠᱟᱱᱟ᱾ ᱱᱚᱣᱟ ᱦᱚᱸ ᱟᱵᱚ ᱛᱤᱱ ᱡᱚᱦᱚᱜ ᱯᱟᱨᱦᱟᱲ ᱞᱟᱹᱠᱛᱤᱭᱟᱵᱚᱱᱟ, ᱩᱱ ᱡᱚᱦᱚᱜ ᱚᱱᱟᱨᱮ ᱚᱦᱚᱫ ᱵᱚ ᱞᱟᱜᱟᱣᱮᱫᱼᱟ᱾ ᱩᱫ ᱦᱚᱸ ᱚᱱᱠᱟᱜᱮ ᱟᱨ ᱚᱵ ᱦᱚᱸ ᱚᱱᱠᱟᱜᱮ᱾ ᱛᱚᱵᱮ ᱡᱟᱦᱟᱸ ᱟᱹᱲᱟᱹ ᱨᱮᱜᱮ ᱱᱟᱦᱟᱜ ᱱᱚᱣᱟ ᱯᱩᱱᱭᱟᱹ ᱚᱞ ᱛᱟᱦᱮᱱ ᱠᱟᱱᱟ, ᱚᱸᱰᱮ ᱜᱮᱵᱚᱱ ᱞᱟᱜᱟᱣᱟ ᱚᱦᱚᱫ, ᱚᱱᱠᱟ ᱫᱚ ᱪᱮᱫ, ᱚᱱᱠᱟ ᱫᱚ ᱵᱟᱝᱟ᱾ ᱟᱹᱲᱟᱹ ᱨᱮᱱᱟᱜ ᱟᱲᱟᱝ ᱞᱮᱠᱟ ᱛᱮᱜᱮ ᱱᱚᱣᱟ ᱠᱚᱫᱚ ᱵᱚᱱ ᱞᱟᱜᱟᱣᱟᱜ ᱠᱟᱱᱟ᱾ ᱚᱠᱟ ᱟᱹᱲᱟᱹ ᱨᱮ ᱱᱚᱣᱟ ᱫᱚ ᱯᱟᱨᱦᱟᱲ ᱜᱮ ᱟᱲᱟᱝᱚᱜ ᱠᱟᱱᱟ, ᱚᱸᱰᱮ ᱫᱚᱵᱚ ᱞᱟᱜᱟᱣᱟᱜ ᱠᱟᱱᱟ, ᱟᱨ ᱚᱠᱟ ᱟᱹᱲᱟᱹ ᱨᱮ ᱱᱚᱣᱟ ᱛᱟᱹᱯᱩ ᱠᱮᱪᱮᱫ ᱟᱲᱟᱝ ᱚᱞ ᱠᱚ ᱛᱟᱹᱯᱩ ᱜᱮ ᱟᱲᱟᱝᱚᱜ ᱠᱟᱱᱟ, ᱚᱸᱰᱮ ᱫᱚ ᱚᱦᱚᱫ ᱫᱚ ᱵᱟᱵᱚ ᱞᱟᱜᱟᱣᱟᱜ ᱠᱟᱱᱟ᱾ ᱟᱫᱚ ᱦᱟᱸᱜ ᱱᱚᱰᱮ ᱱᱟᱦᱟᱜ ᱱᱤᱭᱟᱹ ᱩᱭᱦᱟᱹᱨ ᱫᱚᱦᱚᱭ ᱛᱟᱵᱚᱱ ᱯᱮ ᱡᱮ ᱚᱦᱚᱫ ᱫᱚ ᱟᱵᱚ ᱱᱤᱭᱟᱹ ᱯᱩᱱᱭᱟᱹ ᱚᱞ ᱨᱮᱜᱮ ᱵᱚᱱ ᱞᱟᱜᱟᱣᱟ᱾ ᱚ, ᱟᱡ, ᱩᱫ ᱟᱨ ᱚᱵ᱾ ᱱᱤᱭᱟᱹ ᱨᱮᱜᱮ ᱵᱚᱱ ᱞᱟᱜᱟᱣᱟ, ᱚᱱᱟ ᱦᱚᱸ ᱜᱚᱴᱟ ᱯᱟᱲᱟ ᱫᱚ ᱵᱟᱝᱟ, ᱟᱹᱲᱟᱹ ᱨᱮᱱᱟᱜ ᱟᱲᱟᱝ ᱞᱮᱠᱟ ᱛᱮᱜᱮ᱾ ᱱᱤᱭᱟᱹ ᱯᱩᱭᱞᱩ ᱡᱩᱫᱤ ᱯᱮ ᱴᱷᱤᱠᱟᱹ ᱫᱚᱦᱚ ᱫᱟᱲᱮᱭᱟᱜ ᱛᱟᱵᱚᱱᱟ, ᱚᱱᱟ ᱦᱚᱸ ᱟᱹᱰᱤ ᱢᱟᱨᱟᱝ ᱠᱟᱛᱷᱟ᱾ ᱟᱨ ᱱᱚᱜᱼᱚ ᱱᱚᱝᱠᱟ ᱡᱟᱦᱟᱱᱟᱜ ᱱᱚᱰᱮᱧ ᱞᱟᱹᱭ ᱠᱮᱜᱼᱟ ᱡᱮ ᱠᱮᱪᱮᱫ ᱟᱲᱟᱝ ᱚᱞ ᱠᱚᱨᱮ ᱨᱟᱦᱟ ᱟᱲᱟᱝ ᱡᱟᱯᱟᱜᱟᱜ ᱮᱱᱟᱝ ᱜᱮ ᱚᱱᱟ ᱫᱚ ᱟᱹᱲᱟᱹ ᱫᱚ ᱵᱮᱱᱟᱜ ᱠᱟᱱᱟ᱾ ᱟᱵᱚᱣᱟᱜ ᱨᱟᱦᱟ ᱟᱲᱟᱝ ᱚᱞ ᱫᱚ ᱦᱩᱭᱩᱜ ᱠᱟᱱᱟ ᱱᱚᱰᱮ ᱛᱩᱨᱩᱭ ᱜᱚᱴᱟᱝ, ᱡᱟᱦᱟᱸ ᱞᱮᱠᱟ ᱱᱚᱰᱮᱧ ᱫᱮᱠᱷᱟᱣ ᱠᱟᱜᱼᱟ, ᱳ, ᱟ, ᱤ, ᱩ, ᱮ, ᱚ᱾ ᱱᱚᱣᱟ ᱠᱚᱫᱚ ᱦᱩᱭᱩᱜ ᱠᱟᱱᱟ ᱨᱟᱦᱟ ᱟᱲᱟᱝ ᱚᱞ᱾ ᱟᱫᱚ ᱚᱱᱟᱜᱮ ᱱᱚᱣᱟ ᱠᱚᱨᱮ ᱱᱚᱜᱼᱚ ᱱᱚᱝᱠᱟ ᱡᱟᱯᱟᱜ ᱞᱮᱱᱠᱷᱟᱱ ᱚᱞ ᱨᱮ, ᱢᱤᱫᱴᱟᱝ ᱠᱮᱪᱮᱫ ᱟᱲᱟᱝ ᱚᱞ ᱨᱮ ᱚᱠᱟ ᱨᱟᱦᱟ ᱟᱲᱟᱝ ᱡᱟᱯᱟᱜᱚᱜ ᱠᱟᱱᱟ, ᱚᱱᱟ ᱞᱮᱠᱟᱛᱮ ᱚᱱᱟ ᱫᱚ ᱟᱲᱟᱝᱚᱜᱼᱟ᱾ ᱡᱟᱦᱟᱸ ᱞᱮᱠᱟ ᱱᱚᱰᱮ ᱚᱛ ᱨᱮ ᱳ ᱢᱮᱱᱟᱜᱼᱟ, ᱮᱱᱠᱷᱟᱱ ᱫᱚ ᱚᱱᱟ ᱫᱚ ᱛᱚ᱾ ᱚᱛ ᱨᱮ ᱟ ᱢᱮᱱᱟᱜᱼᱟ, ᱮᱱᱠᱷᱟᱱ ᱛᱟ᱾ ᱚᱛ ᱨᱮ ᱤ ᱢᱮᱱᱟᱜᱼᱟ, ᱮᱱᱠᱷᱟᱱ ᱛᱤ᱾ ᱚᱛ ᱨᱮ ᱩ ᱞᱟᱜᱟᱣ ᱠᱟᱱᱟ, ᱚᱱᱟ ᱫᱚ ᱛᱩ᱾ ᱚᱛ ᱨᱮ ᱮ ᱞᱟᱜᱟᱣ ᱠᱟᱱᱟ, ᱚᱱᱟ ᱫᱚ ᱛᱮ᱾ ᱚᱛ ᱨᱮ ᱳ ᱞᱟᱜᱟᱣ ᱠᱟᱱᱟ, ᱚᱱᱟ ᱫᱚ ᱛᱚ᱾ ᱱᱚᱜᱼᱚ ᱱᱚᱝᱠᱟ ᱡᱟᱦᱟᱸ ᱛᱤᱱᱟᱹᱜ ᱢᱟᱨᱟᱝ ᱢᱟᱨᱟᱝ ᱟᱹᱲᱟᱹ ᱜᱮᱵᱚᱱ ᱜᱟᱵᱟᱱ, ᱱᱚᱰᱮ ᱫᱚ ᱚᱛ ᱨᱮᱱᱟᱜ ᱤᱧ ᱞᱟᱹᱭ ᱠᱟᱜᱼᱟ, ᱚᱱᱠᱟᱜᱮ ᱟᱠ ᱦᱩᱭᱩᱜ, ᱤᱥ ᱦᱩᱭᱩᱜ, ᱩᱪ ᱦᱩᱭᱩᱜ, ᱡᱟᱦᱟᱸ ᱜᱮ ᱠᱮᱪᱮᱫ ᱟᱲᱟᱝ ᱚᱞ ᱦᱩᱭᱩᱜ, ᱚᱱᱟᱨᱮ ᱱᱚᱣᱟ ᱨᱟᱦᱟ ᱟᱲᱟᱝ ᱠᱚ ᱚᱠᱟ ᱨᱟᱦᱟ ᱟᱲᱟᱝ ᱡᱟᱯᱟᱜᱚᱜ ᱠᱟᱱᱟ, ᱚᱱᱟ ᱞᱮᱠᱟᱛᱮ ᱚᱱᱟ ᱫᱚ ᱳ, ᱟ, ᱤ, ᱩ ᱥᱮ ᱮ, ᱳ ᱪᱮᱫ ᱟᱲᱟᱝᱚᱜ ᱠᱟᱱᱟ, ᱚᱱᱟ ᱞᱮᱠᱟᱛᱮ ᱚᱱᱟ ᱫᱚ ᱟᱲᱟᱝᱚᱜᱼᱟ᱾ ᱟᱫᱚ ᱚᱱᱟᱜᱮ ᱱᱚᱰᱮ ᱱᱟᱥᱮ ᱵᱚᱱ ᱧᱮᱞᱟ ᱡᱮ ᱛᱮᱦᱮᱧ ᱫᱚ ᱚᱱᱠᱟᱱᱟᱜ ᱟᱹᱲᱟᱹ ᱠᱚᱵᱚᱱ ᱧᱮᱞᱟ, ᱡᱟᱦᱟᱸ ᱟᱹᱲᱟᱹ ᱠᱚᱫᱚ ᱠᱷᱟᱹᱞᱤ ᱥᱟᱫᱟ ᱥᱤᱫᱟᱹ ᱟᱹᱲᱟᱹ ᱠᱟᱱᱟ, ᱚ ᱛᱮ ᱜᱟᱵᱟᱱᱚᱜ ᱠᱟᱱᱟ, ᱟ ᱛᱮ ᱜᱟᱵᱟᱱᱚᱜ ᱠᱟᱱᱟ, ᱡᱟᱦᱟᱸ ᱜᱮ ᱟᱵᱚᱣᱟᱜ ᱛᱩᱨᱩᱭ ᱜᱚᱴᱟᱝ ᱨᱟᱦᱟ ᱟᱲᱟᱝ ᱚᱞ ᱢᱮᱱᱟᱜᱼᱟ, ᱚᱱᱟ ᱛᱩᱨᱩᱭ ᱜᱚᱴᱟᱝ ᱨᱟᱦᱟ ᱟᱲᱟᱝ ᱛᱮ ᱚᱠᱟ ᱞᱮᱠᱟᱱ ᱥᱟᱫᱟ ᱟᱹᱲᱟᱹ ᱠᱚ, ᱚᱱᱟ ᱨᱮᱫᱚ ᱴᱩᱰᱟᱹᱜ ᱪᱤᱱᱦᱟᱹ ᱠᱚ ᱵᱟᱝ ᱛᱟᱦᱮᱸ ᱠᱟᱛᱮ ᱚᱠᱟ ᱞᱮᱠᱟᱱ ᱥᱟᱫᱟ ᱟᱹᱲᱟᱹ ᱠᱚ ᱜᱟᱵᱟᱱᱚᱜ ᱠᱟᱱᱟ, ᱚᱱᱮ ᱚᱱᱟ ᱵᱚᱱ ᱧᱮᱞᱟ᱾ ᱛᱮᱦᱮᱧ ᱱᱚᱰᱮ ᱡᱟᱦᱟᱸ ᱟᱹᱲᱟᱹ ᱠᱚᱧ ᱫᱮᱠᱷᱟᱣᱮᱫᱼᱟ, ᱱᱚᱰᱮ ᱫᱚ ᱚᱠᱟ ᱨᱮᱦᱚᱸ ᱴᱩᱰᱟᱹᱜ ᱪᱤᱠᱤ ᱠᱚᱫᱚ ᱵᱟᱝ ᱛᱟᱦᱮᱱ ᱠᱟᱱᱟ᱾ ᱡᱟᱦᱟᱸᱭ ᱫᱚ ᱱᱟᱜ ᱯᱩᱭᱞᱩ ᱜᱮᱯᱮ ᱪᱮᱫᱚᱜ ᱠᱟᱱ ᱛᱟᱵᱚᱱᱟ, ᱯᱩᱭᱞᱩ ᱜᱮᱯᱮ ᱪᱮᱫᱚᱜ ᱠᱟᱱᱟ ᱡᱟᱦᱟᱸᱭ ᱠᱚ, ᱩᱱᱠᱩ ᱠᱚ ᱯᱩᱭᱞᱩ ᱠᱷᱚᱱ ᱚᱠᱟ ᱞᱮᱠᱟ ᱟᱹᱲᱟᱹ ᱠᱚᱵᱚᱱ ᱜᱟᱵᱟᱱᱮᱜᱼᱟ, ᱜᱟᱞᱟᱝ ᱜᱟᱵᱟᱱᱮᱜᱼᱟ ᱵᱚᱱ, ᱚᱱᱟ ᱪᱮᱫᱚᱜ ᱞᱟᱹᱜᱤᱫ ᱛᱮ ᱱᱚᱣᱟ ᱠᱚᱫᱚ᱾ ᱡᱟᱦᱟᱸ ᱞᱮᱠᱟ ᱱᱚᱰᱮ ᱡᱟᱦᱟᱸ ᱯᱩᱭᱞᱩ ᱨᱤᱧ ᱫᱮᱠᱷᱟᱣ ᱟᱠᱟᱫᱼᱟ ᱡᱮ ᱚ ᱛᱮᱭᱟᱜ ᱟᱹᱲᱟᱹ ᱠᱚ, ᱚ ᱛᱮ ᱜᱟᱵᱟᱱᱚᱜ ᱠᱟᱱ ᱟᱹᱲᱟᱹ ᱠᱚ, ᱚ ᱛᱮ ᱚᱠᱟ ᱞᱮᱠᱟᱱ ᱟᱹᱲᱟᱹ ᱠᱚ ᱜᱟᱵᱟᱱᱚᱜ ᱠᱟᱱᱟ ᱟᱨ ᱠᱮᱪᱮᱫ ᱟᱲᱟᱝ ᱚᱞ ᱨᱮ ᱨᱟᱦᱟ ᱟᱲᱟᱝ ᱚᱞ, ᱚ ᱡᱟᱯᱟᱜᱟᱜ ᱠᱷᱟᱱ ᱥᱮ ᱚ ᱞᱟᱜᱟᱣ ᱠᱮᱫ ᱠᱷᱟᱱ ᱚᱱᱟ ᱚᱠᱟ ᱞᱮᱠᱟ ᱟᱲᱟᱝᱚᱜ ᱠᱟᱱᱟ᱾ ᱱᱚᱰᱮ ᱮᱛᱚᱦᱚᱵ ᱨᱮᱵᱚᱱ ᱧᱮᱞ ᱫᱟᱲᱮᱭᱟᱜ ᱠᱟᱱᱟ, ᱟᱨ ᱱᱚᱰᱮ ᱡᱚᱛᱚ ᱱᱟᱜ ᱚ ᱛᱮ ᱜᱟᱞᱟᱝ ᱟᱠᱟᱱ ᱟᱹᱲᱟᱹ ᱠᱚ ᱠᱟᱱᱟ᱾ ᱚᱠᱟ ᱠᱚᱫᱚ ᱮᱛᱚᱦᱚᱵ ᱨᱮ ᱚ ᱢᱮᱱᱟᱜᱼᱟ, ᱚᱠᱟ ᱠᱚᱫᱚ ᱛᱟᱞᱟ ᱠᱚᱨᱮ ᱚ ᱢᱮᱱᱟᱜᱼᱟ᱾ ᱟᱨ ᱚᱱᱟ ᱠᱚᱨᱮᱱᱟᱜ ᱢᱤᱱᱤᱝ ᱫᱚ ᱱᱚᱰᱮ ᱤᱝᱞᱤᱥ ᱛᱮᱦᱚᱧ ᱚᱞ ᱛᱚᱨᱟ ᱟᱠᱟᱫᱼᱟ, ᱪᱮᱫᱟᱜ ᱥᱮ ᱡᱟᱭᱜᱟ ᱡᱟᱹᱱᱤ ᱦᱚᱸ ᱟᱵᱚᱣᱟᱜ ᱟᱹᱲᱟᱹ ᱵᱷᱮᱜᱟᱨ ᱵᱷᱮᱜᱟᱨ ᱢᱮᱱᱟᱜᱼᱟ, ᱚᱠᱚᱭ ᱠᱚᱵᱚᱱ ᱵᱩᱡᱷᱟᱹᱣ ᱵᱟᱵᱚᱱ ᱵᱩᱡᱷᱟᱹᱣ᱾ ᱛᱚᱵᱮ ᱚᱱᱟᱛᱮ ᱤᱝᱞᱤᱥ ᱠᱚᱨᱮᱱᱟᱜ ᱢᱤᱱᱤᱝ ᱫᱚ ᱜᱚᱴᱟ ᱯᱟᱲᱟ ᱨᱮᱭᱟᱜ ᱢᱤᱫ ᱜᱮᱭᱟ᱾ ᱟᱨ ᱚᱠᱚᱭ ᱠᱚ ᱡᱩᱫᱤ ᱥᱟᱱᱛᱟᱲ ᱛᱮ ᱡᱟᱦᱟᱸ ᱟᱹᱲᱟᱹ ᱮᱢ ᱟᱠᱟᱱᱟ, ᱚᱱᱟ ᱡᱩᱫᱤ ᱵᱟᱵᱚᱱ ᱵᱩᱡᱷᱟᱹᱣ ᱫᱟᱲᱮᱭᱟᱜ ᱠᱟᱱᱟ, ᱮᱱᱠᱷᱟᱱ ᱤᱝᱞᱤᱥ ᱠᱚᱛᱮ ᱵᱚᱱ ᱵᱩᱡᱷᱟᱹᱣ ᱫᱟᱲᱮᱭᱟᱜᱼᱟ ᱡᱮ ᱚᱱᱟ ᱫᱚ ᱪᱮᱫ ᱠᱟᱱᱟ ᱢᱮᱱᱛᱮ᱾ ᱟᱫᱚ ᱱᱚᱰᱮ ᱯᱩᱭᱞᱩ ᱵᱚᱱ ᱧᱮᱞᱟ ᱚ ᱛᱮᱭᱟᱜ ᱟᱹᱲᱟᱹ ᱠᱚ, ᱥᱮ ᱚ ᱛᱮᱫᱚ ᱚᱠᱟ ᱞᱮᱠᱟᱱ ᱟᱹᱲᱟᱹ ᱠᱚ ᱜᱟᱞᱟᱝ ᱜᱟᱵᱟᱱᱚᱜ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱯᱩᱭᱞᱩ ᱚᱠᱚᱭ᱾ ᱚᱠᱚᱭ ᱢᱤᱫᱴᱟᱝ ᱵᱚ ᱢᱮᱱᱟ, ᱟᱹᱲᱟᱹ ᱟᱵᱚ ᱚᱱᱛᱮ ᱢᱮᱱᱟ ᱚᱠᱚᱭ᱾ ᱚᱱᱟ ᱫᱚ ᱱᱟᱜ ᱤᱝᱞᱤᱥ ᱛᱮᱫᱚ ᱦᱩ᱾ ᱚᱠᱚᱭ ᱠᱟᱱᱟᱭ? ᱢᱤᱫᱴᱟᱝ ᱠᱩᱠᱞᱤ ᱠᱟᱱᱟ ᱱᱚᱣᱟ ᱫᱚ, ᱚᱠᱚᱭ? ᱢᱤᱫ ᱦᱚᱲ, ᱩᱱᱤ ᱫᱚ ᱚᱠᱚᱭ ᱠᱟᱱᱟᱭ? ᱚᱱᱟ ᱫᱚ᱾ ᱟᱨ ᱚᱱᱟ ᱫᱚ ᱚᱠᱚᱭ ᱢᱤᱫᱴᱟᱝ ᱡᱟᱦᱟᱸ ᱟᱹᱲᱟᱹ ᱢᱮᱱᱟᱜᱼᱟ, ᱚᱱᱟ ᱫᱚ ᱱᱚᱜᱼᱚ ᱱᱚᱝᱠᱟ ᱚ ᱛᱮ ᱜᱟᱵᱟᱱ ᱠᱟᱱᱟ᱾ ᱚ, ᱟᱠ, ᱚ, ᱠᱚ ᱦᱩᱭᱱᱟ᱾ ᱚ, ᱟᱠ, ᱚ, ᱠᱚ, ᱦᱩᱭ, ᱚᱠᱚᱭ᱾ ᱟᱫᱚ ᱱᱚᱰᱮ ᱤᱧ ᱱᱚᱝᱠᱟ ᱛᱮ ᱦᱚᱧ ᱞᱟᱹᱭᱮᱜᱼᱟ, ᱢᱟᱱᱮ ᱱᱚᱣᱟ ᱞᱟᱦᱟᱨᱮ ᱡᱟᱦᱟᱸᱭ ᱠᱚ ᱱᱟᱦᱟᱜ ᱯᱮ ᱱᱟᱣᱟ ᱯᱮ ᱪᱮᱫᱚᱜ ᱠᱟᱱ ᱛᱟᱵᱚᱱᱟ, ᱩᱱᱠᱩ ᱠᱚᱫᱚ ᱱᱚᱣᱟ ᱠᱚ ᱢᱤᱢᱤᱫᱴᱟᱝ ᱚᱞ ᱥᱮ ᱢᱤᱢᱤᱫᱴᱟᱝ ᱪᱤᱠᱤ ᱡᱩᱫᱤ ᱯᱮ ᱪᱤᱱᱦᱟᱹᱣ ᱟᱠᱟᱫᱼᱟ, ᱮᱱᱠᱷᱟᱱ ᱫᱚ ᱤᱧ ᱡᱟᱦᱟᱸᱧ ᱞᱟᱹᱭᱟ ᱚᱱᱟ ᱴᱷᱤᱠ ᱥᱟᱺᱦᱤᱡ ᱯᱮ ᱵᱩᱡᱷᱟᱹᱣ ᱫᱟᱲᱮ ᱜᱚᱫᱟ, ᱵᱟᱝᱠᱷᱟᱱ ᱫᱚ ᱱᱟᱦᱟᱜ ᱟᱫ ᱜᱚᱫᱚᱜ ᱜᱮᱭᱟ ᱯᱮ᱾ ᱟᱫᱚ ᱱᱚᱜᱼᱚ ᱱᱚᱝᱠᱟᱱᱟᱜ ᱦᱩᱭᱩᱜ ᱠᱟᱱᱟ ᱚᱠᱚᱭ, ᱤᱱᱟᱹ ᱛᱟᱭᱚᱢ ᱦᱩᱭᱩᱜ ᱠᱟᱱᱟ ᱚᱠᱛᱚ, ᱚ, ᱟᱠ, ᱚᱛ, ᱚ, ᱚᱠᱛᱚ, ᱴᱟᱭᱤᱢ᱾ ᱚᱪᱚᱜ, ᱚ, ᱩᱪ, ᱚ, ᱚ, ᱩᱪ, ᱚ ᱦᱩᱭᱮᱱ ᱠᱷᱟᱱ ᱫᱚ ᱪᱚ ᱦᱩᱭᱱᱟ᱾ ᱚ, ᱩᱪ, ᱚ, ᱚ, ᱚᱪᱚᱜ, ᱚᱪᱚᱜ, ᱚᱪᱚᱜ ᱢᱮ, ᱚᱪᱚᱜ ᱠᱟᱜ ᱢᱮ, ᱚᱱᱟ ᱨᱤᱢᱩᱵᱷ, ᱡᱟᱦᱟᱸ ᱫᱚ ᱤᱝᱞᱤᱥ ᱛᱮ ᱢᱮᱛᱟᱜ ᱠᱟᱱᱟ᱾ ᱚᱲᱢᱚᱡ, ᱚ, ᱮᱲ, ᱟᱢ, ᱚ, ᱟᱡ, ᱚᱲᱢᱚᱡ᱾ ᱚᱰᱚᱠ, ᱚ, ᱮᱰ, ᱚ, ᱟᱜ, ᱚᱰᱚᱠ᱾ ᱚᱱᱠᱟᱜᱮ ᱱᱚᱣᱟ ᱠᱚᱦᱚᱸ, ᱱᱚᱣᱟ ᱡᱟᱦᱟᱸ ᱡᱚᱡᱚᱢ ᱯᱟᱦᱴᱟ ᱨᱮ ᱟᱹᱲᱟᱹ ᱠᱚ ᱢᱮᱱᱟᱜᱼᱟ, ᱛᱚᱜᱚᱡ, ᱢᱚᱞᱚᱝ, ᱱᱚᱱᱚᱞ, ᱜᱚᱱᱚᱝ, ᱵᱚᱦᱚᱜ, ᱡᱚᱛᱚ ᱜᱮ ᱚ ᱛᱮ ᱜᱟᱵᱟᱱ ᱟᱠᱟᱱ ᱟᱹᱲᱟᱹ ᱠᱚ ᱠᱟᱱᱟ᱾ ᱱᱚᱰᱮ ᱫᱚ ᱟ, ᱤ, ᱮᱴᱟᱜ ᱨᱟᱦᱟ ᱟᱲᱟᱝ ᱫᱚ ᱵᱟᱹᱱᱩᱜ ᱟᱱᱟ, ᱥᱮ ᱟᱨ ᱡᱟᱦᱟᱸ ᱴᱩᱰᱟᱹᱜ ᱪᱤᱱᱦᱟᱹ ᱠᱚ ᱪᱮᱫ ᱦᱚᱸ ᱵᱟᱹᱱᱩᱜ ᱟᱱᱟ᱾ ᱟᱫᱚ ᱱᱚᱜᱼᱚ ᱱᱚᱝᱠᱟᱱ ᱟᱹᱲᱟᱹ ᱠᱚᱫᱚ ᱟᱵᱚ ᱱᱚᱝᱠᱟ ᱵᱚᱱ ᱜᱟᱵᱟᱱᱟ᱾ ᱱᱚᱰᱮ ᱛᱚᱜᱚᱡ, ᱚ, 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 ᱟᱡ, ᱛᱚᱜᱚᱡ, ᱱᱚᱣᱟ ᱫᱚ ᱛᱩᱠᱩ ᱜᱟᱲᱟᱝᱚᱜ ᱠᱟᱱᱟ᱾ ᱱᱚᱣᱟ ᱟᱲᱟᱝ ᱠᱷᱚᱱ ᱱᱚᱰᱮ ᱵᱩᱡᱷᱟᱹᱣ ᱛᱟᱵᱚᱱ ᱯᱮ ᱡᱮ ᱱᱚᱰᱮ ᱫᱚ ᱠᱟᱹᱠᱩ ᱜᱮ ᱟᱲᱟᱝᱚᱜ ᱠᱟᱱᱟ᱾ ᱤᱱᱟᱹ ᱛᱟᱭᱚᱢ ᱦᱩᱭᱩᱜ ᱠᱟᱱᱟ ᱢᱚᱞᱚᱝ᱾ ᱟ, ᱚ, ᱞ, ᱚ, ᱚᱝ, ᱢᱚᱞᱚᱝ᱾ ᱱᱚᱱᱚᱞ᱾ ᱱ, ᱚ, ᱞ, ᱚ, ᱞ, ᱱᱚᱱᱚᱞ᱾ ᱚ, ᱚ, ᱞ, ᱚ, ᱚᱝ, ᱜᱚᱱᱚᱝ᱾ ᱱᱚᱣᱟ ᱦᱩᱭᱩᱜ ᱠᱟᱱᱟ ᱵᱚᱦᱚᱜ᱾ ᱚ, ᱚ, ᱤ, ᱚ, ᱚᱜ, ᱵᱚᱦᱚᱜ᱾ ᱟᱫᱚ ᱚᱱᱟ ᱠᱚᱨᱮᱱᱟᱜ ᱢᱤᱱᱤᱝ ᱦᱚᱸ ᱱᱚᱜᱼᱚᱭ ᱤᱝᱞᱤᱥ ᱛᱮᱦᱚᱸ ᱡᱚᱡᱚᱢ ᱯᱟᱦᱴᱟ ᱨᱤᱧ ᱚᱞ ᱟᱠᱟᱫᱼᱟ, ᱚᱱᱟ ᱟᱯᱮ ᱯᱮ ᱵᱩᱡᱷᱟᱹᱣ ᱫᱟᱲᱮᱭᱟᱜᱼᱟ᱾ ᱚᱱᱠᱟᱜᱮ ᱱᱤᱛᱚᱜ ᱵᱚᱱ ᱧᱮᱞᱟ ᱟ ᱛᱮᱭᱟᱜ ᱟᱹᱲᱟᱹ ᱠᱚ ᱥᱮ ᱟ ᱛᱮ ᱜᱟᱞᱟᱝ ᱜᱟᱵᱟᱱᱚᱜ ᱠᱟᱱ ᱟᱹᱲᱟᱹ ᱠᱚ᱾ ᱱᱚᱰᱮ ᱢᱮᱱᱟᱜᱼᱟ ᱛᱤᱱᱟᱹᱜ ᱜᱟᱱ ᱟᱹᱲᱟᱹ? ᱟᱦᱟᱨ, ᱟᱜᱟᱢ, ᱟᱞᱟᱝ, ᱟᱨᱟᱜ, ᱟᱛᱟᱨ, ᱛᱟᱭᱟᱱ, ᱜᱟᱭᱟᱱ, ᱞᱟᱛᱟᱨ, ᱡᱟᱞᱟᱢ, ᱢᱟᱨᱟᱝ᱾ ᱱᱚᱣᱟ ᱠᱚᱫᱚ ᱟ ᱛᱮ ᱜᱟᱞᱟᱝ ᱜᱟᱵᱟᱱᱚᱜ ᱠᱟᱱ ᱟᱹᱲᱟᱹ ᱠᱚ ᱠᱟᱱᱟ᱾ ᱱᱚᱣᱟ ᱥᱟᱶᱛᱮ ᱟᱨᱦᱚᱸ ᱚᱱᱠᱟ ᱟᱹᱰᱤ ᱜᱟᱱ ᱟᱹᱲᱟᱹ ᱠᱚ ᱢᱮᱱᱟᱜᱼᱟ, ᱡᱟᱦᱟᱸ ᱫᱚ ᱟ ᱛᱮ ᱜᱟᱞᱟᱝ ᱜᱟᱵᱟᱱᱚᱜᱼᱟ᱾ ᱟᱫᱚ ᱱᱚᱰᱮ ᱫᱚ ᱦᱟᱸᱜ ᱱᱤᱱᱟᱹᱜ ᱤᱧ ᱫᱮᱠᱷᱟᱣ ᱟᱠᱟᱫᱼᱟ᱾ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱟ ᱛᱮ ᱡᱟᱦᱟᱸ ᱟᱹᱲᱟᱹ ᱠᱚ ᱢᱮᱱᱟᱜᱼᱟ, ᱚᱱᱟ ᱚᱠᱟ ᱞᱮᱠᱟ ᱜᱟᱞᱟᱝ ᱜᱟᱵᱟᱱᱚᱜ ᱠᱟᱱᱟ ᱢᱮᱱᱛᱮ᱾ ᱟ, ᱤ, ᱟ, ᱤᱨ, ᱟᱦᱟᱨ, ᱟᱜᱟᱢ, ᱟ, ᱚ, ᱟ, ᱟᱢ, ᱟᱜᱟᱢ, ᱟᱞᱟᱝ, ᱟ, ᱚᱞ, ᱟ, ᱚᱝ, ᱟᱞᱟᱝ, ᱟᱨᱟᱜ, ᱟ, ᱤᱨ, ᱟ, ᱚ, ᱟᱨᱟᱜ, ᱟᱛᱟᱨ, ᱟ, ᱚ, ᱟ, ᱤᱨ, ᱟᱛᱟᱨ᱾ ᱚᱱᱠᱟᱜᱮ ᱱᱚᱣᱟ ᱡᱚᱡᱚᱢ ᱯᱟᱦᱴᱟ ᱨᱮᱭᱟᱜ ᱦᱚᱸ ᱛᱟᱭᱟᱱ, ᱚ, ᱟ, ᱩᱭ, ᱟ, ᱮᱱ, ᱛᱟᱭᱟᱱ, ᱜᱟᱭᱟᱱ, ᱚ, ᱟ, ᱩᱭ, ᱟ, ᱮᱱ, ᱛᱟᱭᱟᱱ, ᱜᱟᱭᱟᱱ᱾ ᱤᱱᱟᱹ ᱛᱟᱭᱚᱢ ᱦᱩᱭᱩᱜ ᱠᱟᱱᱟ ᱞᱟᱛᱟᱨ, ᱚᱞ, ᱟ, ᱚᱛ, ᱟ, ᱤᱨ, ᱞᱟᱛᱟᱨ, ᱡᱟᱞᱟᱢ, ᱟᱡ, ᱟ, ᱚᱞ, ᱟ, ᱟᱢ, ᱡᱟᱞᱟᱢ, ᱢᱟᱨᱟᱝ, ᱟᱢ, ᱟ, ᱤᱨ, ᱟ, ᱚᱝ, ᱢᱟᱨᱟᱝ᱾ ᱚᱱᱟ ᱠᱚᱨᱮᱱᱟᱜ ᱱᱚᱜᱼᱚᱭ ᱱᱟᱦᱟᱜ ᱡᱟᱦᱟᱱᱟᱜ ᱢᱤᱱᱤᱝ ᱢᱮᱱᱟᱜᱼᱟ, ᱚᱱᱟ ᱟᱦᱟᱨ ᱫᱚ ᱟᱵᱚ ᱤᱝᱞᱤᱥ ᱛᱮ ᱯᱚᱱᱰ ᱵᱚᱱ ᱢᱮᱛᱟᱜ ᱠᱟᱱᱟ, ᱟᱜᱟᱢ ᱯᱷᱤᱭᱩᱪᱟᱨ, ᱟᱞᱟᱝ ᱴᱚᱝ, ᱟᱨᱟᱜ ᱨᱮᱰ, ᱟᱛᱟᱨ ᱵᱟᱨᱱ, ᱱᱚᱝᱠᱟ ᱜᱮ᱾ ᱟᱨᱚ ᱡᱟᱦᱟᱸ ᱡᱚᱡᱚᱢ ᱯᱟᱦᱴᱟ ᱨᱮ ᱢᱮᱱᱟᱜᱼᱟ, ᱚᱱᱟ ᱦᱚᱸ ᱚᱱᱠᱟ ᱜᱮ᱾ ᱡᱟᱦᱟᱸᱭ ᱠᱚ ᱡᱩᱫᱤ ᱥᱟᱱᱛᱟᱲ ᱛᱮ ᱡᱟᱭᱜᱟ ᱡᱟᱹᱱᱤ ᱟᱹᱲᱟᱹ ᱠᱚ ᱥᱮ ᱟᱲᱟᱝ ᱠᱚᱛᱮ ᱵᱚᱱ ᱵᱷᱮᱜᱟᱨᱚᱜ ᱠᱟᱱᱟ, ᱱᱚᱰᱮ ᱤᱝᱞᱤᱥ ᱠᱷᱚᱱ ᱦᱚᱸ ᱚᱱᱟ ᱵᱚᱱ ᱵᱩᱡᱷᱟᱹᱣ ᱫᱟᱲᱮᱭᱟᱜᱼᱟ ᱡᱮ ᱚᱠᱟ ᱫᱚ ᱚᱠᱟ ᱵᱚᱱ ᱢᱮᱛᱟᱜ ᱠᱟᱱᱟ ᱢᱮᱱᱛᱮ᱾ ᱱᱚᱣᱟ ᱫᱚ ᱱᱟᱜ ᱚᱱᱮ ᱢᱤᱫᱴᱮᱱ ᱧᱮᱞ ᱦᱚᱪᱚ ᱨᱮᱭᱟᱜ ᱢᱮᱱᱚᱜ ᱠᱟᱱᱟ ᱡᱮ ᱨᱟᱦᱟ ᱟᱲᱟᱝ ᱛᱮ ᱚᱠᱟ ᱞᱮᱠᱟ ᱟᱹᱲᱟᱹ ᱠᱚ ᱜᱟᱵᱟᱱᱚᱜ ᱠᱟᱱᱟ᱾ ᱠᱟᱹᱴᱤᱡ ᱠᱟᱹᱴᱤᱡ ᱟᱹᱲᱟᱹ ᱠᱚ, ᱱᱚᱣᱟ ᱫᱚ ᱠᱟᱹᱴᱤᱡ ᱠᱟᱹᱴᱤᱡ ᱟᱹᱲᱟᱹ ᱠᱚ, ᱡᱟᱦᱟᱸ ᱫᱚ ᱟᱵᱚ ᱜᱟᱞᱢᱟᱨᱟᱣ ᱨᱮ ᱫᱤᱱ ᱫᱟᱨᱟ ᱵᱚᱱ ᱵᱮᱵᱚᱦᱟᱨᱮᱜᱼᱟ, ᱚᱱᱟᱜᱮ᱾ ᱤᱱᱟᱹ ᱛᱟᱭᱚᱢ ᱵᱚᱱ ᱧᱮᱞᱟ ᱤ ᱛᱮᱭᱟᱜ ᱟᱹᱲᱟᱹ ᱠᱚ᱾ ᱤ ᱛᱮ ᱚᱠᱟ ᱞᱮᱠᱟᱱ ᱟᱹᱲᱟᱹ ᱠᱚ ᱜᱟᱞᱟᱝ ᱜᱟᱵᱟᱱᱚᱜ ᱠᱟᱱᱟ, ᱚᱱᱟ ᱵᱚᱱ ᱧᱮᱞᱟ᱾ ᱱᱚᱰᱮ ᱢᱮᱱᱟᱜᱼᱟ ᱯᱩᱭᱞᱩ ᱨᱮ ᱤᱛᱤᱞ, ᱤᱥᱤᱱ, ᱤᱫᱤ, ᱤᱬᱤᱡ, ᱤᱯᱤᱞ᱾ ᱱᱚᱰᱮ ᱪᱮᱛᱟᱱ ᱠᱷᱚᱱ ᱞᱟᱛᱟᱨ ᱤᱧ ᱯᱟᱲᱦᱟᱣᱮᱫᱼᱟ᱾ ᱤᱱᱟᱹ ᱛᱟᱭᱚᱢ ᱛᱤᱠᱤᱱ, ᱜᱤᱛᱤᱞ, ᱨᱤᱢᱤᱞ, ᱤᱨᱤᱞ, ᱡᱤᱞᱤᱧ᱾ ᱱᱚᱜᱼᱚ ᱱᱚᱝᱠᱟ᱾ ᱱᱚᱰᱮ ᱫᱚ ᱟᱨ ᱚᱠᱟ ᱨᱟᱦᱟ ᱟᱲᱟᱝ ᱦᱚᱸ ᱵᱟᱹᱱᱩᱜ ᱟᱱᱟ, ᱡᱚᱛᱚ ᱜᱮ ᱦᱟᱸᱜ ᱡᱟᱦᱟᱸ ᱜᱮ ᱟᱹᱲᱟᱹ ᱢᱮᱱᱟᱜᱼᱟ, ᱡᱚᱛᱚ ᱨᱮᱜᱮ ᱨᱟᱦᱟ ᱟᱲᱟᱝ ᱤ ᱢᱮᱱᱟᱜᱼᱟ᱾ ᱤ ᱛᱮᱜᱮ ᱱᱚᱣᱟ ᱟᱹᱲᱟᱹ ᱠᱚᱫᱚ ᱜᱟᱞᱟᱝ ᱜᱟᱵᱟᱱ ᱟᱠᱟᱱᱟ᱾ ᱤᱛᱤᱞ, ᱡᱟᱦᱟᱸ ᱞᱮᱠᱟ ᱱᱚᱰᱮ ᱵᱚᱱ ᱧᱮᱞᱟ ᱡᱮ ᱤᱛᱤᱞ, ᱤᱛᱤᱞ ᱟᱵᱚ ᱪᱮᱫ ᱞᱮᱠᱟ ᱵᱚᱱ ᱚᱞᱮᱜᱼᱟ? ᱤ, ᱚ, ᱤ, ᱚᱞ, ᱤᱛᱤᱞ, ᱤᱥᱤᱱ, ᱤᱱᱟᱹ ᱞᱟᱛᱟᱨ ᱨᱮᱭᱟᱜ ᱤᱥᱤᱱ, ᱤ, ᱤᱥ, ᱤ, ᱥᱤ, ᱮᱱ, ᱤᱥᱤᱱ, ᱤᱫᱤ, ᱤ, ᱩ, ᱤ, ᱫᱤ, ᱤᱫᱤ, ᱤᱬᱤᱡ, ᱤ, ᱩ, ᱤ, ᱟᱡ, ᱤᱬᱤᱡ, ᱤᱯᱤᱞ, ᱤ, ᱮᱯ, ᱤ, ᱚᱞ, ᱤᱯᱤᱞ᱾ ᱚᱱᱠᱟᱜᱮ ᱟᱨ ᱱᱚᱣᱟ ᱡᱚᱡᱚᱢ ᱯᱟᱦᱴᱟ ᱨᱮᱦᱚᱸ ᱡᱟᱦᱟᱸ ᱞᱮᱠᱟ ᱢᱮᱱᱟᱜᱼᱟ, ᱛᱤᱠᱤᱱ, ᱚᱛ, ᱤ, ᱟᱛ, ᱤ, ᱮᱱ, ᱛᱤᱠᱤᱱ, ᱜᱤᱛᱤᱞ, ᱚ, ᱤ, ᱚᱛ, ᱤ, ᱚᱞ, ᱜᱤᱛᱤᱞ, ᱨᱤᱢᱤᱞ, ᱤᱨ, ᱤ, ᱟᱢ, ᱤ, ᱚᱞ, ᱨᱤᱢᱤᱞ, ᱤᱨᱤᱞ, ᱟᱠ, ᱤ, ᱤᱨ, ᱤ, ᱤᱧ, ᱤᱨᱤᱞ, ᱡᱤᱞᱤᱧ, ᱟᱡ, ᱤ, ᱚᱞ, ᱤ, ᱤᱧ, ᱡᱤᱞᱤᱧ᱾ ᱟᱫᱚ ᱚᱱᱟ ᱠᱚ ᱱᱟᱜ ᱱᱚᱜᱼᱚᱭ ᱡᱚᱛᱚ ᱨᱮᱭᱟᱜ ᱜᱮ ᱢᱤᱱᱤᱝ ᱦᱟᱸᱜ ᱢᱮᱱᱟᱜᱼᱟ᱾ ᱚᱱᱟ ᱞᱮᱠᱟᱛᱮ ᱴᱷᱟᱹᱣᱠᱟᱹ ᱥᱟᱺᱦᱤᱡ ᱵᱚᱱ ᱵᱩᱡᱷᱟᱹᱣ ᱫᱟᱲᱮᱭᱟᱜᱼᱟ ᱡᱮ ᱚᱠᱟ ᱫᱚ ᱚᱠᱟ ᱠᱟᱱᱟ ᱢᱮᱱᱛᱮ᱾ ᱜᱤᱛᱤᱞ ᱵᱚ ᱢᱮᱱᱟ, ᱱᱚᱰᱮᱱᱟᱜ ᱡᱟᱦᱟᱸ ᱞᱮᱠᱟ ᱥᱮᱱᱰ, ᱜᱤᱛᱤᱞ᱾ ᱟᱨ ᱢᱤᱢᱤᱫᱴᱟᱝ ᱡᱟᱭᱜᱟ ᱨᱮ ᱜᱤᱛᱤᱞ ᱠᱚ ᱢᱮᱱᱟ, ᱯᱟᱞᱮ ᱪᱚ ᱟᱨᱦᱚᱸ ᱚᱠᱟ ᱚᱠᱟ ᱡᱟᱭᱜᱟ ᱠᱚᱨᱮ ᱠᱚ ᱪᱮᱫ ᱠᱚᱵᱚᱱ ᱢᱮᱱᱟ, ᱵᱟᱹᱞᱤ ᱦᱚᱸᱵᱚ ᱢᱮᱱ ᱜᱮᱭᱟ᱾ ᱳᱰᱤᱥᱟ ᱠᱚᱨᱮ ᱫᱚ ᱵᱟᱹᱞᱤ ᱦᱚᱸᱠᱚ ᱢᱮᱱᱟ᱾ ᱟᱨ ᱜᱤᱛᱤᱞ ᱦᱚᱸ, ᱜᱤᱛᱤᱞ ᱫᱚ ᱱᱟᱜ ᱟᱵᱚᱣᱟᱜ ᱢᱤᱫᱴᱤᱡ ᱥᱟᱱᱛᱟᱲ ᱟᱹᱲᱟᱹ ᱠᱟᱱᱟ᱾ ᱤ ᱛᱮ ᱟᱵᱚ ᱱᱚᱝᱠᱟᱱᱟᱜ ᱟᱹᱲᱟᱹ ᱠᱚᱵᱚᱱ ᱜᱟᱵᱟᱱᱮᱜᱼᱟ᱾ ᱤᱱᱟᱹ ᱛᱟᱭᱚᱢ ᱵᱚᱱ ᱧᱮᱞᱟ ᱨᱟᱦᱟ ᱟᱲᱟᱝ ᱩ, ᱨᱟᱦᱟ ᱟᱲᱟᱝ ᱩ ᱛᱮ ᱟᱵᱚ ᱚᱱᱠᱟ ᱞᱮᱠᱟᱱ ᱟᱹᱲᱟᱹ ᱠᱚᱵᱚᱱ ᱜᱟᱞᱟᱝ ᱜᱟᱵᱟᱱᱮᱜᱼᱟ᱾ ᱱᱚᱰᱮ ᱦᱚᱸ ᱛᱤᱱᱟᱹᱜ ᱜᱟᱱ ᱟᱹᱲᱟᱹ ᱱᱚᱜᱼᱚᱭ ᱮᱢ ᱟᱠᱟᱫᱼᱟ, ᱚᱱᱟ ᱩ ᱛᱮ ᱜᱟᱞᱟᱝ ᱜᱟᱵᱟᱱ ᱟᱹᱲᱟᱹ ᱦᱚᱸ ᱟᱹᱰᱤ ᱜᱟᱱ ᱢᱮᱱᱟᱜᱼᱟ, ᱟᱹᱰᱤ ᱢᱟᱨᱟᱝ ᱢᱟᱨᱟᱝ ᱟᱹᱲᱟᱹ ᱢᱮᱱᱟᱜᱼᱟ᱾ ᱛᱚᱵᱮ ᱱᱚᱰᱮ ᱫᱚ ᱱᱟᱦᱟᱜ ᱟᱵᱚ ᱡᱟᱦᱟᱸᱭ ᱠᱚ ᱱᱟᱣᱟ ᱜᱮᱵᱚᱱ ᱪᱮᱫᱚᱜ ᱠᱟᱱᱟ, ᱩᱱᱠᱩ ᱠᱚ ᱢᱤᱫᱴᱟᱝ ᱟᱹᱲᱟᱹ ᱜᱟᱞᱟᱝ ᱜᱟᱵᱟᱱ ᱚᱠᱟ ᱞᱮᱠᱟ ᱦᱩᱭᱩᱜ ᱠᱟᱱᱟ, ᱚᱱᱟ ᱵᱚᱱ ᱪᱮᱫᱚᱜ ᱞᱟᱹᱜᱤᱫ ᱛᱮᱜᱮ ᱱᱟᱦᱟᱜ ᱱᱚᱰᱮ ᱠᱟᱹᱴᱤᱡ ᱠᱟᱹᱴᱤᱡ ᱫᱷᱟᱨᱟ ᱦᱟᱸᱜ᱾ ᱟᱨ ᱥᱩᱢᱩᱝ ᱩ ᱨᱟᱦᱟ ᱟᱲᱟᱝ ᱚᱞ ᱛᱮ ᱚᱠᱟ ᱞᱮᱠᱟᱱᱟᱜ ᱟᱹᱲᱟᱹ ᱠᱚ ᱜᱟᱵᱟᱱᱚᱜ ᱠᱟᱱᱟ, ᱚᱱᱟᱜᱮ ᱱᱚᱰᱮ ᱫᱮᱠᱷᱟᱣ ᱟᱠᱟᱱᱟ᱾ ᱡᱟᱦᱟᱸ ᱞᱮᱠᱟ ᱱᱚᱰᱮ ᱩᱛᱩ, ᱩ ᱚᱛ ᱩ ᱛᱩ, ᱩᱛᱩ, ᱩᱠᱩ, ᱩ ᱟᱠ ᱩ ᱠᱩ, ᱩᱠᱩ, ᱩᱨᱩ, ᱩ ᱤᱨ ᱩ ᱨᱩ, ᱩᱨᱩ, ᱩᱢᱩᱞ, ᱩ ᱟᱢ ᱩ ᱚᱞ, ᱩᱢᱩᱞ, ᱩᱥᱩᱞ, ᱩ ᱤᱥ ᱩ ᱚᱞ, ᱩᱥᱩᱞ, ᱛᱩᱯᱩᱫ, ᱚᱛ ᱩ ᱮᱯ ᱩ ᱛᱩᱯᱩᱫ, ᱠᱩᱨᱩᱢᱩᱴᱩ, ᱟᱯ ᱩ ᱤᱨ ᱩ ᱟᱢ ᱩ ᱚᱛ ᱩ, ᱡᱚᱛᱚ ᱜᱮ ᱱᱚᱣᱟ ᱫᱚ ᱠᱩᱨᱩᱢᱩᱴᱩ, ᱡᱚᱛᱚ ᱨᱮᱜᱮ ᱩ ᱞᱟᱜᱟᱣ ᱠᱟᱱᱟ᱾ ᱟᱯ ᱩ ᱠᱩ, ᱤᱨ ᱩ ᱨᱩ, ᱟᱢ ᱩ ᱢᱩ, ᱚᱛ ᱩ ᱴᱩ, ᱠᱩᱨᱩᱢᱩᱴᱩ᱾ ᱡᱩᱞᱩᱯ, ᱟᱡ ᱩ ᱚᱞ ᱩ ᱮᱯ, ᱡᱩᱞᱩᱯ᱾ ᱢᱩᱨᱩᱠ, ᱟᱢ ᱩ ᱤᱨ ᱩ ᱟᱠ, ᱢᱩᱨᱩᱠ᱾ ᱵᱩᱞᱩᱝ, ᱚ ᱩ ᱚᱞ ᱩ ᱚᱝ, ᱵᱩᱞᱩᱝ᱾ ᱱᱚᱜᱼᱚ ᱱᱚᱝᱠᱟ ᱱᱚᱣᱟ ᱟᱹᱲᱟᱹ ᱠᱚᱫᱚ ᱡᱚᱛᱚ ᱩ ᱛᱮ ᱜᱟᱞᱟᱝ ᱜᱟᱵᱟᱱᱚᱜ ᱠᱟᱱᱟ, ᱩ ᱨᱟᱦᱟ ᱟᱲᱟᱝ ᱚᱞᱛᱮ ᱜᱟᱞᱟᱝ ᱜᱟᱵᱟᱱᱚᱜ ᱠᱟᱱᱟ᱾ ᱱᱤᱭᱟᱹ ᱠᱚ ᱟᱵᱚ ᱡᱩᱫᱤ ᱱᱤᱝᱠᱟᱹ ᱵᱚᱱ ᱴᱷᱤᱠᱟᱹ ᱧᱟᱢ ᱫᱟᱲᱮᱭᱟᱜᱼᱟ, ᱮᱱᱠᱷᱟᱱ ᱫᱚ ᱟᱨ ᱡᱟᱦᱟᱸ ᱜᱮ ᱢᱟᱨᱟᱝ ᱢᱟᱨᱟᱝ ᱟᱹᱲᱟᱹ ᱥᱮ ᱟᱹᱲᱟᱹ ᱨᱮ ᱟᱨᱦᱚᱸ ᱮᱴᱟᱜ ᱨᱟᱦᱟ ᱟᱲᱟᱝ ᱢᱮᱥᱟ ᱠᱚᱜᱼᱟ, ᱚᱱᱟ ᱥᱟᱶᱛᱮ ᱚᱱᱟᱨᱮ ᱴᱩᱰᱟᱹᱜ ᱪᱤᱠᱤ ᱠᱚ ᱢᱮᱥᱟ ᱠᱚᱜᱼᱟ, ᱚᱱᱟ ᱠᱚᱦᱚᱸ ᱟᱵᱚ ᱵᱟᱹᱭ ᱵᱟᱹᱭ ᱛᱮᱵᱚᱱ ᱴᱷᱤᱠᱟᱹ ᱫᱟᱲᱮᱭᱟᱜᱼᱟ ᱡᱮ ᱚᱱᱟ ᱫᱚ ᱚᱠᱟ ᱞᱮᱠᱟ ᱟᱹᱲᱟᱹ ᱜᱟᱞᱟᱝ ᱜᱟᱵᱟᱱᱚᱜ ᱠᱟᱱᱟ ᱢᱮᱱᱛᱮ᱾ ᱱᱤᱛᱚᱜ ᱵᱚᱱ ᱧᱮᱞᱟ ᱮ ᱛᱮᱭᱟᱜ ᱟᱹᱲᱟᱹ ᱠᱚ᱾ ᱟᱹᱲᱟᱹ ᱨᱮ ᱮ ᱨᱟᱦᱟ ᱟᱲᱟᱝ ᱚᱞ ᱞᱟᱜᱟᱣ ᱠᱟᱛᱮ ᱚᱱᱟ ᱠᱚ ᱚᱠᱟ ᱞᱮᱠᱟ ᱜᱟᱞᱟᱝ ᱜᱟᱵᱟᱱᱚᱜ ᱠᱟᱱᱟ, ᱮ ᱛᱮᱭᱟᱜ ᱟᱹᱲᱟᱹ ᱠᱚ᱾ ᱱᱚᱰᱮ ᱚᱱᱠᱟ ᱜᱮᱵᱚᱱ ᱧᱮᱞᱟ ᱛᱤᱱᱟᱹᱜ ᱜᱟᱱ ᱟᱹᱲᱟᱹ: ᱮᱛᱮᱫ, ᱮᱜᱮᱨ, ᱮᱥᱮᱞ, ᱮᱨᱮᱲ, ᱮᱦᱮᱨ, ᱛᱮᱨᱫᱮᱡ, ᱦᱮᱲᱮᱢ, ᱠᱮᱴᱮᱡ, ᱵᱮᱨᱮᱞ, ᱥᱮᱨᱮᱧ᱾ ᱱᱚᱰᱮ ᱵᱚᱱ ᱧᱮᱞ ᱫᱟᱲᱮᱭᱟᱜ ᱠᱟᱱᱟ, ᱡᱚᱛᱚ ᱟᱹᱲᱟᱹ ᱜᱮ ᱮ ᱛᱮ ᱜᱟᱞᱟᱝ ᱟᱠᱟᱱᱟ᱾ ᱡᱚᱛᱚ ᱟᱹᱲᱟᱹ ᱨᱮᱜᱮ ᱡᱟᱦᱟᱸ ᱠᱮᱪᱮᱫ ᱟᱲᱟᱝ ᱚᱞ ᱢᱮᱱᱟᱜᱼᱟ, ᱚᱱᱟ ᱠᱮᱪᱮᱫ ᱟᱲᱟᱝ ᱨᱮᱭᱟᱜ ᱱᱤᱛᱚᱜ ᱞᱮᱸᱜᱟ ᱯᱟᱦᱴᱟ ᱵᱟᱝᱠᱷᱟᱱ ᱡᱚᱡᱚᱢ ᱯᱟᱦᱴᱟ ᱨᱮ ᱨᱟᱦᱟ ᱟᱲᱟᱝ ᱚᱞ ᱮ ᱢᱮᱱᱟᱜᱼᱟ᱾ ᱟᱨ ᱚᱱᱟ ᱞᱮᱠᱟᱛᱮ ᱚᱱᱟ ᱫᱚ ᱟᱲᱟᱝ ᱠᱟᱱᱟ᱾ ᱡᱟᱦᱟᱸ ᱞᱮᱠᱟ ᱱᱚᱰᱮ ᱮᱛᱮᱫ, ᱮ, ᱚ, ᱛᱮ, ᱩ, ᱮᱛᱮᱫ, ᱮᱜᱮᱨ, ᱮ, ᱚ, ᱛᱮ, ᱤᱨ, ᱮᱜᱮᱨ, ᱮᱥᱮᱞ, ᱮ, ᱤᱥ, ᱮ, ᱚᱞ, ᱮᱥᱮᱞ, ᱮᱨᱮᱲ, ᱮ, ᱤᱨ, ᱮ, ᱮᱲ, ᱮᱨᱮᱲ, ᱮᱦᱮᱨ, ᱮ, ᱤ, ᱮ, ᱤᱨ, ᱮᱦᱮᱨ, ᱚᱱᱠᱟᱜᱮ ᱛᱮᱨᱫᱮᱡ, ᱚ, ᱛᱮ, ᱛᱮ, ᱤᱨ, ᱩ, ᱮ, ᱟᱡ, ᱛᱮᱨᱫᱮᱡ, ᱦᱮᱲᱮᱢ, ᱤᱡ, ᱮ, ᱮᱲ, ᱮ, ᱟᱢ, ᱦᱮᱲᱮᱢ, ᱠᱮᱴᱮᱡ, ᱟ, ᱮ, ᱚ, ᱮ, ᱟᱡ, ᱠᱮᱴᱮᱡ᱾ ᱠᱮᱴᱮᱡ ᱫᱚ ᱢᱤᱫᱴᱟᱝ ᱛᱟᱹᱯᱩ ᱟᱲᱟᱝ ᱟᱹᱲᱟᱹ ᱠᱟᱱᱟ, ᱚᱱᱟ ᱦᱚᱸ ᱚᱠᱟ ᱞᱮᱠᱟ ᱟᱲᱟᱝᱚᱜ ᱠᱟᱱᱟ, ᱚᱱᱟ ᱦᱚᱸ ᱟᱸᱡᱚᱢ ᱛᱟᱵᱚᱱ ᱯᱮ, ᱡᱮ ᱠᱮᱴᱮᱡ, ᱛᱟᱹᱯᱩ ᱟᱲᱟᱝᱚᱜ ᱠᱟᱱᱟ, ᱠᱮᱴᱮᱡ ᱢᱮᱱᱛᱮ ᱫᱚ ᱵᱟᱝ᱾ ᱯᱩᱨᱟᱹ ᱟᱵᱚ ᱡᱟᱦᱟᱸ ᱞᱮᱠᱟ ᱡᱚ ᱢᱮᱱᱛᱮ ᱵᱚᱱ ᱟᱲᱟᱝ ᱩᱛᱟᱹᱨ ᱦᱚᱪᱚᱭᱮᱫᱼᱟ, ᱚᱱᱠᱟ ᱫᱚ ᱵᱟᱝᱟ, ᱠᱮᱴᱮᱡ, ᱢᱟᱱᱮ ᱛᱟᱹᱯᱩ ᱜᱮ ᱟᱲᱟᱝᱚᱜ ᱠᱟᱱᱟ᱾ ᱤᱱᱟᱹ ᱛᱟᱭᱚᱢ ᱦᱩᱭᱩᱜ ᱠᱟᱱᱟ ᱵᱮᱨᱮᱞ, ᱚ, ᱮ, ᱤᱨ, ᱮ, ᱚᱞ, ᱵᱮᱨᱮᱞ, ᱥᱮᱨᱮᱧ, ᱤᱡ, ᱮ, ᱤᱨ, ᱮ, ᱤᱧ, ᱥᱮᱨᱮᱧ᱾ ᱱᱚᱜᱼᱚ ᱱᱚᱝᱠᱟ᱾ ᱱᱚᱰᱮ ᱵᱚᱱ ᱧᱮᱞ ᱫᱟᱲᱮᱭᱟᱜᱼᱟ, ᱮᱛᱮᱫ ᱢᱤᱫᱴᱟᱝ ᱛᱟᱹᱯᱩ ᱟᱲᱟᱝ ᱟᱹᱲᱟᱹ, ᱮᱛᱮᱫ, ᱤᱱᱟᱹ ᱛᱟᱭᱚᱢ ᱦᱩᱭᱩᱜ ᱠᱟᱱᱟ ᱛᱮᱨᱫᱮᱡ, ᱠᱮᱴᱮᱡ, ᱱᱚᱣᱟ ᱠᱚᱫᱚ ᱡᱚᱛᱚ ᱛᱟᱹᱯᱩ ᱟᱲᱟᱝ ᱟᱹᱲᱟᱹ ᱠᱟᱱᱟ᱾ ᱚᱱᱟ ᱚᱠᱟ ᱞᱮᱠᱟ ᱟᱲᱟᱝᱚᱜ ᱠᱟᱱᱟ ᱛᱟᱹᱯᱩ ᱜᱮ, ᱚᱱᱟ ᱦᱚᱸᱵᱚᱱ ᱴᱷᱤᱠᱟᱹ ᱧᱟᱢ ᱠᱟᱜᱼᱟ ᱮᱱᱟᱜ ᱜᱮ᱾ ᱟᱨ ᱡᱟᱦᱟᱸ ᱞᱮᱠᱟᱱᱟᱜ ᱤᱧ ᱞᱟᱹᱭᱮᱜᱼᱟ ᱡᱮ ᱛᱟᱹᱯᱩ ᱠᱮᱪᱮᱫ ᱟᱲᱟᱝ ᱚᱞ, ᱡᱟᱦᱟᱸ ᱞᱮᱠᱟ ᱪᱮᱛᱟᱱ ᱨᱮ ᱢᱮᱱᱟᱜᱼᱟ, ᱚ, ᱟᱡ, ᱩᱫ, ᱟᱡ, ᱱᱚᱰᱮ ᱩᱫ ᱢᱮᱱᱟᱜᱼᱟ, ᱱᱚᱣᱟ ᱠᱚᱫᱚ ᱛᱟᱹᱯᱩ ᱠᱮᱪᱮᱫ ᱟᱲᱟᱝ ᱠᱟᱱᱟ᱾ ᱟᱨ ᱱᱚᱣᱟ ᱠᱚ ᱯᱟᱨᱚᱢ ᱞᱟᱹᱜᱤᱫ ᱛᱮ ᱡᱟᱦᱟᱸ ᱞᱮᱠᱟ ᱟᱵᱚ ᱚᱞ ᱵᱚ ᱞᱟᱜᱟᱣᱮᱜᱼᱟ, ᱟᱫᱚ ᱱᱚᱰᱮ ᱫᱚ ᱵᱟᱝ ᱯᱟᱨᱦᱟᱲᱚᱜ ᱠᱟᱱᱟ᱾ ᱡᱟᱦᱟᱸ ᱞᱮᱠᱟ ᱮᱛᱮᱫ ᱨᱮ ᱢᱩᱪᱟᱹᱫ ᱚᱞ ᱩᱫ ᱢᱮᱱᱟᱜᱼᱟ, ᱱᱚᱣᱟ ᱫᱚ ᱱᱚᱰᱮ ᱵᱟᱝ ᱯᱟᱨᱦᱟᱲᱚᱜ ᱠᱟᱱᱟ᱾ ᱵᱟᱝ ᱯᱟᱨᱦᱟᱲᱚᱜ ᱠᱟᱱ ᱠᱷᱟᱹᱛᱤᱨ ᱛᱮ ᱱᱚᱰᱮ ᱫᱚ ᱛᱟᱹᱯᱩ ᱜᱮ ᱛᱟᱦᱮᱱ ᱠᱟᱱ ᱠᱷᱟᱹᱛᱤᱨ ᱛᱮ ᱱᱚᱰᱮ ᱫᱚ ᱚᱦᱚᱫ ᱫᱚ ᱵᱟᱝ ᱡᱚᱯᱟᱜᱚᱜᱼᱟ᱾ ᱟᱨ ᱛᱮᱨᱫᱮᱡ ᱦᱚᱸ ᱢᱤᱫᱴᱟᱝ ᱛᱟᱹᱯᱩ ᱟᱲᱟᱝ ᱟᱹᱲᱟᱹ ᱠᱟᱱᱟ, ᱱᱚᱣᱟ ᱦᱚᱸ ᱱᱚᱰᱮ ᱵᱟᱝ ᱯᱟᱨᱦᱟᱲᱚᱜ ᱠᱟᱱᱟ᱾ ᱚᱱᱟ ᱠᱷᱟᱹᱛᱤᱨ ᱛᱮ ᱟᱡ ᱠᱟᱱᱟ ᱢᱤᱫᱴᱟᱝ ᱛᱟᱹᱯᱩ ᱠᱮᱪᱮᱫ ᱟᱲᱟᱝ ᱚᱞ ᱵᱚᱱ ᱢᱮᱱ ᱦᱚᱪᱚᱭ ᱨᱮᱦᱚᱸ, ᱱᱚᱰᱮ ᱫᱚ ᱟᱹᱲᱟᱹ ᱨᱮᱱᱟᱜ ᱟᱲᱟᱝ ᱵᱟᱝ ᱯᱟᱨᱦᱟᱲᱚᱜ ᱠᱟᱱ ᱠᱷᱟᱹᱛᱤᱨ ᱛᱮ ᱟᱡ ᱨᱮᱫᱚ ᱚᱦᱚᱫ ᱫᱚ ᱵᱟᱝ ᱞᱟᱜᱟᱜᱼᱟ᱾ ᱟᱨ ᱚᱱᱠᱟᱜᱮ ᱠᱮᱴᱮᱡ ᱦᱚᱸ ᱱᱚᱰᱮ ᱦᱚᱸ ᱡᱟᱦᱟᱸ ᱞᱮᱠᱟ ᱠᱮᱴᱮᱡ ᱢᱤᱫᱴᱟᱝ ᱵᱚᱱ ᱟᱲᱟᱝ ᱦᱚᱪᱚᱭᱮᱫᱼᱟ, ᱱᱚᱣᱟ ᱛᱟᱹᱯᱩ ᱟᱲᱟᱝ ᱟᱹᱲᱟᱹ ᱠᱟᱱᱟ᱾ ᱟᱨ ᱟᱡ ᱫᱚ ᱱᱟᱦᱟᱜ ᱱᱚᱰᱮ ᱫᱚ ᱛᱟᱹᱯᱩ ᱟᱲᱟᱝ ᱠᱟᱱᱟ, ᱚᱱᱟ ᱦᱚᱛᱮᱡ ᱛᱮ ᱱᱚᱰᱮ ᱦᱚᱸ ᱚᱦᱚᱫ ᱫᱚ ᱵᱟᱝ ᱪᱟᱞᱟᱜᱚᱜᱼᱟ᱾ ᱟᱨ ᱡᱟᱦᱟᱸ ᱡᱟᱦᱟᱸ ᱟᱹᱲᱟᱹ ᱨᱮ ᱱᱚᱣᱟ ᱠᱚ ᱯᱟᱨᱦᱟᱲ ᱜᱮ ᱟᱲᱟᱝᱚᱜᱼᱟ, ᱚᱱᱠᱟᱱᱟᱜ ᱟᱹᱲᱟᱹ ᱦᱚᱸ ᱱᱟᱦᱟᱜ ᱵᱚᱱ ᱧᱮᱞᱟ ᱡᱮ ᱱᱚᱣᱟ ᱛᱟᱹᱯᱩ ᱵᱮᱸᱡᱮᱫ ᱟᱲᱟᱝ ᱚᱞ ᱠᱚ ᱡᱟᱦᱟᱸ ᱡᱟᱦᱟᱸ ᱟᱹᱲᱟᱹ ᱨᱮ ᱯᱟᱨᱦᱟᱲ ᱜᱮ ᱟᱲᱟᱝᱚᱜ ᱠᱟᱱᱟ, ᱚᱱᱟ ᱚᱱᱟ ᱴᱷᱟᱶ ᱨᱮᱫᱚ ᱚᱱᱟ ᱯᱟᱨᱦᱟᱲ ᱚᱪᱚᱭ ᱞᱟᱹᱜᱤᱫ ᱛᱮ, ᱚᱱᱟ ᱛᱟᱹᱯᱩ ᱵᱮᱸᱡᱮᱫ ᱟᱲᱟᱝ ᱚᱞ ᱠᱚ ᱯᱟᱨᱦᱟᱲ ᱚᱪᱚᱭ ᱞᱟᱹᱜᱤᱫ ᱛᱮ ᱚᱸᱰᱮ ᱫᱚ ᱚᱦᱚᱫ ᱵᱚ ᱞᱟᱜᱟᱣᱟᱜᱼᱟ᱾ ᱟᱫᱚ ᱱᱚᱣᱟ ᱱᱚᱰᱮ ᱡᱟᱦᱟᱸ ᱢᱮᱱᱟᱜᱼᱟ, ᱛᱤᱱᱟᱹᱜ ᱜᱟᱱ ᱯᱮᱭᱟ ᱱᱟᱦᱟᱜ ᱟᱹᱲᱟᱹ ᱢᱮᱱᱟᱜᱼᱟ, ᱡᱟᱦᱟᱸ ᱫᱚ ᱛᱟᱹᱯᱩ ᱜᱮ ᱟᱲᱟᱝᱚᱜ ᱠᱟᱱᱟ᱾ ᱟᱫᱚ ᱱᱚᱣᱟ ᱠᱚᱫᱚ ᱱᱚᱰᱮ ᱫᱚ ᱯᱟᱨᱦᱟᱲ ᱨᱮᱱᱟᱜ ᱵᱟᱝ ᱞᱟᱹᱠᱛᱤ ᱢᱮᱱᱟᱜᱼᱟ, ᱚᱱᱟ ᱠᱷᱟᱹᱛᱤᱨ ᱛᱮ ᱱᱚᱰᱮ ᱫᱚ ᱟᱵᱚ ᱫᱚ ᱚᱦᱚᱫ ᱫᱚ ᱵᱟᱵᱚᱱ ᱞᱟᱜᱟᱣᱟ᱾ ᱟᱫᱚ ᱚᱱᱟᱜᱮ ᱟᱵᱚ ᱛᱤᱱ ᱡᱚᱦᱚᱜ ᱵᱚᱱ ᱯᱟᱲᱦᱟᱣᱮᱜᱼᱟ, ᱟᱹᱲᱟᱹ ᱢᱤᱫᱴᱟᱝ ᱵᱚᱱ ᱢᱮᱱᱮᱜᱼᱟ, ᱚᱱᱟ ᱚᱠᱟ ᱞᱮᱠᱟ ᱵᱚᱱ ᱟᱲᱟᱝ ᱦᱚᱪᱚᱭᱮᱜᱼᱟ ᱢᱮᱱ ᱡᱚᱦᱚᱜ? ᱟᱲᱟᱝᱚᱜ ᱠᱟᱱᱟ ᱚᱠᱟ ᱞᱮᱠᱟ? ᱟᱲᱟᱝ ᱪᱮᱛᱟᱱ ᱨᱮᱜᱮ ᱱᱟᱦᱟᱜ ᱚᱦᱚᱫ ᱠᱚ ᱞᱟᱜᱟᱣ ᱥᱮ ᱵᱟᱝ ᱞᱟᱜᱟᱣ ᱨᱮᱭᱟᱜ ᱞᱟᱹᱠᱛᱤ ᱫᱚ ᱢᱮᱱᱟᱜᱼᱟ᱾ ᱟᱵᱚ ᱵᱚᱱ ᱴᱷᱤᱠᱟᱹᱭ ᱢᱟ ᱡᱮ ᱡᱟᱦᱟᱸ ᱢᱤᱫᱴᱟᱝ ᱟᱹᱲᱟᱹ ᱵᱚᱱ ᱨᱚᱲᱮᱜᱼᱟ, ᱚᱱᱟ ᱡᱩᱫᱤ ᱛᱟᱹᱯᱩ ᱜᱮᱵᱚᱱ ᱟᱲᱟᱝ ᱦᱚᱪᱚᱭᱟ, ᱮᱱᱠᱷᱟᱱ ᱚᱸᱰᱮ ᱫᱚ ᱚᱦᱚᱫ ᱵᱟᱝ ᱞᱟᱜᱟᱜᱼᱟ᱾ ᱟᱨ ᱨᱚᱲ ᱡᱚᱦᱚᱜ ᱚᱱᱟ ᱯᱟᱨᱦᱟᱲ ᱜᱮᱵᱚᱱ ᱟᱲᱟᱝ ᱦᱚᱪᱚᱭᱟ, ᱮᱱᱠᱷᱟᱱ ᱫᱚ ᱚᱸᱰᱮ ᱫᱚ ᱚᱦᱚᱫ ᱞᱟᱜᱟᱜᱼᱟ᱾ ᱱᱚᱣᱟ ᱫᱚ ᱱᱟᱦᱟᱜ ᱚᱱᱟ ᱠᱷᱟᱹᱛᱤᱨ ᱤᱧ ᱞᱟᱹᱭᱮᱜᱼᱟ, ᱪᱮᱫᱟᱜ ᱥᱮ ᱚᱦᱚᱫ ᱞᱟᱜᱟᱣ ᱨᱮᱦᱚᱸ ᱟᱵᱚ ᱠᱟᱹᱴᱤᱡ ᱵᱚᱱ ᱱᱟᱥᱮᱱᱟᱜ ᱵᱚᱱ ᱟᱫ ᱫᱷᱟᱨᱟ ᱧᱚᱜᱚᱜ ᱜᱮᱭᱟ᱾ ᱛᱚᱵᱮ ᱱᱚᱣᱟ ᱠᱚᱨᱮᱱᱟᱜ ᱚᱦᱚᱫ ᱞᱟᱜᱟᱣ ᱠᱚᱫᱚ ᱚᱱᱮ ᱟᱹᱲᱟᱹ ᱨᱮᱱᱟᱜ ᱟᱲᱟᱝ ᱞᱮᱠᱟ ᱛᱮᱜᱮ᱾ ᱤᱱᱟᱹ ᱛᱟᱭᱚᱢ ᱱᱚᱰᱮ ᱢᱩᱪᱟᱹᱫ ᱨᱮᱵᱚᱱ ᱧᱮᱞᱟ ᱨᱟᱦᱟ ᱟᱲᱟᱝ, ᱛᱩᱨᱩᱭ ᱜᱚᱴᱟᱝ ᱨᱟᱦᱟ ᱟᱲᱟᱝ ᱚᱞ ᱠᱚ, ᱚᱞ ᱠᱷᱚᱱ ᱢᱩᱪᱟᱹᱫ ᱚᱞ, ᱡᱟᱦᱟᱱᱟᱜ ᱚ, ᱚ ᱤᱫᱤ ᱠᱟᱛᱮ ᱚᱠᱟ ᱞᱮᱠᱟᱱ ᱟᱹᱲᱟᱹ ᱠᱚ ᱜᱟᱞᱟᱝ ᱜᱟᱵᱟᱱᱚᱜ ᱠᱟᱱᱟ᱾ ᱚ ᱛᱮᱭᱟᱜ ᱟᱹᱲᱟᱹ ᱠᱚ ᱥᱮ ᱚ ᱛᱮ ᱜᱟᱞᱟᱝ ᱜᱟᱵᱟᱱᱚᱜ ᱠᱟᱱ ᱟᱹᱲᱟᱹ ᱠᱚ᱾ ᱟᱨ ᱡᱟᱦᱟᱸ ᱯᱚᱛᱚᱵ ᱯᱩᱛᱷᱤ ᱠᱚᱨᱮ ᱟᱵᱚ ᱵᱚᱱ ᱧᱮᱞᱮᱫ ᱜᱮᱭᱟ ᱵᱚᱱ, ᱟᱹᱰᱤ ᱜᱟᱱ ᱯᱚᱛᱚᱵ ᱯᱩᱛᱷᱤ ᱠᱚᱨᱮ ᱟᱯᱮ ᱦᱚᱸ ᱯᱮ ᱯᱟᱲᱦᱟᱜ ᱜᱮᱭᱟ ᱯᱟᱞᱮ᱾ ᱟᱨ ᱚᱱᱟᱨᱮ ᱱᱚᱣᱟ ᱦᱚᱸ ᱫᱷᱮᱭᱟᱱ ᱯᱮ ᱡᱮ ᱚ ᱛᱮᱫᱚ ᱵᱟᱹᱲᱛᱤ ᱫᱚ ᱟᱹᱲᱟᱹ ᱫᱚ ᱵᱟᱝ ᱵᱮᱱᱟᱜ ᱠᱟᱱᱟ᱾ ᱚᱱᱟ ᱡᱟᱦᱟᱸ ᱜᱮ ᱱᱟᱜ ᱢᱟᱨᱟᱝ ᱢᱟᱨᱟᱝ ᱚᱱᱚᱞᱤᱭᱟᱹ ᱠᱚ, ᱜᱩᱨᱩ ᱜᱚᱢᱠᱮᱭᱟᱜ ᱯᱚᱛᱚᱵ ᱠᱚ ᱧᱮᱞ ᱯᱮ, ᱚ ᱚᱞ ᱛᱮᱫᱚ, ᱚ ᱪᱤᱠᱤ ᱛᱮᱫᱚ ᱵᱟᱹᱲᱛᱤ ᱟᱹᱲᱟᱹ ᱫᱚ ᱵᱟᱝ ᱜᱟᱞᱟᱝ ᱜᱟᱵᱟᱱᱚᱜ ᱠᱟᱱᱟ᱾ ᱪᱮᱫᱟᱜ ᱥᱮ ᱱᱚᱣᱟ ᱡᱟᱦᱟᱸ ᱢᱩᱪᱟᱹᱫ ᱨᱮᱭᱟᱜ ᱚ, ᱚᱱᱟ ᱥᱟᱶᱛᱮ ᱪᱮᱛᱟᱱ ᱨᱮᱭᱟᱜ ᱡᱟᱦᱟᱸ ᱳ, ᱚ ᱚᱛ, ᱮᱛᱚᱦᱚᱵ ᱨᱮᱭᱟᱜ ᱡᱟᱦᱟᱸ ᱳ, ᱚᱱᱟ ᱳ ᱟᱨ ᱱᱚᱣᱟ ᱳ ᱨᱮ ᱵᱟᱹᱲᱛᱤ ᱯᱷᱟᱨᱟᱠ ᱫᱚ ᱵᱟᱹᱱᱩᱜ ᱟᱱᱟ᱾ ᱟᱨ ᱟᱵᱚ ᱫᱚ ᱚᱱᱮ ᱱᱟᱦᱟᱜ ᱳ ᱞᱮᱠᱟ ᱫᱷᱟᱨᱟ ᱫᱚ ᱵᱮᱥᱤ ᱵᱟᱵᱚ ᱟᱲᱟᱝ ᱦᱚᱪᱚᱭᱟ, ᱟᱵᱚᱣᱟᱜ ᱨᱚᱲ ᱨᱮᱫᱚ ᱚ ᱜᱮ ᱢᱮᱱᱟᱜᱼᱟ᱾ ᱟᱫᱚ ᱚᱱᱟ ᱳ ᱟᱲᱟᱝ ᱨᱮᱱᱟᱜ ᱡᱟᱦᱟᱸ ᱯᱩᱥᱴᱟᱹᱜ ᱠᱟᱱᱟ, ᱚᱱᱟ ᱫᱚ ᱦᱟᱱᱟ ᱡᱟᱦᱟᱸ ᱮᱛᱚᱦᱚᱵ ᱨᱮᱭᱟᱜ ᱳ ᱠᱟᱱᱟ, ᱚᱱᱟ ᱳ ᱛᱮᱜᱮ ᱯᱩᱥᱴᱟᱹᱜ ᱠᱟᱱᱟ᱾ ᱚᱱᱟ ᱠᱷᱟᱹᱛᱤᱨ ᱛᱮ ᱱᱚᱜᱼᱚ ᱱᱚᱣᱟ ᱚᱞ ᱫᱚ ᱵᱮᱥᱤ ᱵᱟᱝ ᱵᱮᱵᱚᱦᱟᱨᱚᱜ ᱠᱟᱱᱟ᱾ ᱡᱟᱦᱟᱸ ᱟᱹᱲᱟᱹ ᱨᱮᱜᱮ, ᱡᱟᱦᱟᱸ ᱣᱟᱨᱰ ᱨᱮᱜᱮ ᱚ ᱟᱲᱟᱝᱚᱜ ᱠᱟᱱᱟ, ᱚᱱᱟ ᱨᱮᱫᱚ ᱦᱟᱱᱟ ᱚ, ᱱᱚᱜᱼᱚ ᱱᱚᱣᱟ ᱡᱟᱦᱟᱸ ᱮᱛᱚᱦᱚᱵ ᱨᱮᱭᱟᱜ ᱨᱟᱦᱟ ᱟᱲᱟᱝ ᱚ, ᱱᱚᱜᱼᱚ ᱱᱚᱣᱟ᱾ ᱱᱚᱜᱼᱚ ᱱᱚᱣᱟ ᱛᱮᱜᱮ ᱡᱮᱛᱮ ᱞᱮᱠᱟᱱᱟᱜ ᱟᱹᱲᱟᱹ ᱟᱵᱚ ᱫᱚ ᱚ ᱛᱮ ᱟᱲᱟᱝᱚᱜ ᱠᱟᱱᱟ, ᱟᱹᱲᱟᱹ ᱠᱚᱫᱚ ᱱᱚᱣᱟ ᱛᱮᱜᱮ ᱯᱩᱥᱴᱟᱹᱜ ᱠᱟᱱᱟ᱾ ᱚᱱᱟ ᱠᱷᱟᱹᱛᱤᱨ ᱛᱮ ᱦᱟᱱᱟ ᱢᱩᱪᱟᱹᱫ ᱨᱮᱭᱟᱜ ᱡᱟᱦᱟᱸ ᱳ ᱢᱮᱱᱟᱜᱼᱟ, ᱚᱱᱟ ᱛᱮᱫᱚ ᱵᱟᱹᱲᱛᱤ ᱚᱞ ᱫᱚ ᱵᱟᱝ ᱜᱟᱱᱚᱜ ᱠᱟᱱᱟ᱾ ᱟᱹᱰᱤ ᱠᱚᱢ ᱟᱹᱲᱟᱹ ᱜᱮ, ᱡᱟᱦᱟᱸ ᱞᱮᱠᱟ ᱦᱟᱱᱟ ᱞᱟᱛᱟᱨ ᱨᱤᱧ ᱫᱮᱠᱷᱟᱣ ᱟᱠᱟᱫᱼᱟ᱾ ᱱᱚᱣᱟ ᱚ ᱟᱹᱲᱟᱹ ᱛᱮᱫᱚ ᱱᱤᱱᱟᱹᱜ ᱜᱮ ᱵᱟᱹᱲᱛᱤ ᱧᱮᱞᱚᱜᱼᱟ, ᱡᱟᱦᱟᱸ ᱠᱚᱫᱚ ᱢᱤᱫᱴᱟᱝ ᱥᱩᱜᱤ ᱟᱹᱲᱟᱹ ᱥᱮ ᱢᱤᱫᱴᱟᱝ ᱴᱷᱟᱹᱣᱠᱟᱹ ᱜᱚᱴᱟ ᱟᱠᱟᱱᱟ᱾ ᱟᱨ ᱱᱚᱜᱼᱚ ᱱᱚᱣᱟ ᱟᱹᱲᱟᱹ ᱠᱚᱫᱚ ᱟᱵᱚ ᱚ ᱛᱮ ᱱᱚᱝᱠᱟ ᱵᱚᱱ ᱚᱞᱟ ᱢᱮᱱᱛᱮ᱾ ᱟᱨ ᱚᱱᱟ ᱪᱷᱟᱰᱟ ᱠᱟᱛᱮ ᱟᱨ ᱮᱴᱟᱜᱟᱜ ᱠᱚᱨᱮ ᱫᱚ ᱚ ᱛᱮ ᱜᱟᱞᱟᱝ ᱜᱟᱵᱟᱱᱚᱜ ᱠᱟᱱ ᱟᱹᱲᱟᱹ ᱫᱚ ᱵᱟᱝ ᱧᱮᱞᱚᱜ ᱠᱟᱱᱟ᱾ ᱡᱟᱦᱟᱸ ᱞᱮᱠᱟ ᱱᱚᱰᱮ ᱛᱚᱣᱟ, ᱩ, ᱛ, ᱩ, ᱟᱹᱣ, ᱟ, ᱛᱚᱣᱟ, ᱟᱭᱳ, ᱟ, ᱩᱭ, ᱳ, ᱭᱳ, ᱟᱭᱳ᱾ ᱱᱚᱣᱟ ᱫᱚ ᱦᱩᱲᱩ ᱵᱚᱱ ᱢᱮᱱ ᱨᱮᱦᱚᱸ ᱟᱵᱚ ᱫᱚ ᱱᱚᱰᱮ ᱫᱚ ᱚ ᱛᱮᱜᱮ ᱵᱚᱱ ᱜᱟᱞᱟᱝ ᱜᱟᱵᱟᱱᱮᱜᱼᱟ᱾ ᱟᱨ ᱚᱱᱟ ᱫᱚ ᱦᱩᱲᱩ ᱜᱮ, ᱯᱟᱲᱦᱟᱣ ᱨᱮᱫᱚ ᱟᱵᱚ ᱫᱚ ᱟᱲᱟᱝ ᱫᱚ ᱦᱩᱲᱩ ᱜᱮᱵᱚᱱ ᱯᱟᱲᱦᱟᱣᱟ, ᱮᱱᱠᱷᱟᱱ ᱚᱞ ᱨᱮᱫᱚ ᱱᱚᱝᱠᱟ ᱵᱚᱱ ᱚᱞᱟ᱾ ᱤ, ᱳ, ᱮ, ᱳ᱾ ᱛᱚ ᱱᱚᱜᱼᱚ ᱱᱚᱝᱠᱟ ᱱᱚᱰᱮ ᱡᱟᱦᱟᱸ ᱞᱮᱠᱟ ᱚ ᱛᱮᱭᱟᱜ ᱟᱹᱲᱟᱹ ᱠᱚ, ᱱᱚᱜᱼᱚ ᱱᱚᱣᱟ ᱠᱚᱵᱚᱱ ᱜᱟᱞᱟᱝ ᱜᱟᱵᱟᱱᱮᱜᱼᱟ ᱚ ᱛᱮᱫᱚ ᱵᱤᱥᱛᱤ ᱫᱚ᱾ ᱟᱨ ᱱᱚᱣᱟ ᱠᱚ ᱴᱷᱤᱠᱟᱹ ᱠᱟᱜ ᱛᱟᱵᱚᱱ ᱯᱮ, ᱡᱟᱦᱟᱸᱭ ᱠᱚ ᱱᱚᱣᱟ ᱟᱹᱲᱟᱹ ᱠᱚᱯᱮ ᱚᱞ ᱠᱷᱟᱱ, ᱱᱚᱣᱟ ᱫᱚ ᱱᱚᱝᱠᱟ ᱜᱮᱯᱮ ᱚᱞ ᱠᱷᱟᱱ ᱫᱚ ᱵᱮᱥᱚᱜᱼᱟ᱾ ᱟᱨ ᱱᱚᱣᱟ ᱪᱷᱟᱰᱟ ᱠᱟᱛᱮ ᱡᱩᱫᱤ ᱦᱟᱱᱟ ᱮᱛᱚᱦᱚᱵ ᱚᱞ ᱚ, ᱱᱚᱜᱼᱚ ᱱᱚᱣᱟ ᱨᱮᱱᱟᱜ ᱡᱟᱦᱟᱸ ᱞᱮᱠᱟ ᱠᱚ, ᱟ, ᱠᱚ, ᱠᱚ ᱚᱞ ᱠᱟᱱᱟ, ᱱᱚᱜᱼᱚ ᱱᱚᱣᱟ ᱚ, ᱯᱩᱭᱞᱩ ᱨᱮᱱᱟᱜ ᱚ, ᱚᱱᱟ ᱯᱮ ᱞᱟᱜᱟᱣ ᱨᱮᱦᱚᱸ ᱟᱲᱟᱝ ᱫᱚ ᱯᱩᱥᱴᱟᱹᱜ ᱜᱮᱭᱟ᱾ ᱛᱚᱵᱮ ᱟᱲᱟᱝ ᱯᱩᱥᱴᱟᱹᱜ ᱥᱟᱶ ᱥᱟᱶᱛᱮ ᱚᱱᱟ ᱚᱠᱟ ᱞᱮᱠᱟ ᱜᱟᱞᱟᱝ ᱜᱟᱵᱟᱱᱚᱜ ᱠᱟᱱᱟ, ᱚᱱᱟ ᱦᱚᱸ ᱡᱩᱫᱤ ᱵᱚᱱ ᱴᱷᱟᱹᱣᱠᱟᱹ ᱠᱟᱜ ᱠᱷᱟᱱ ᱫᱚ ᱚᱱᱟ ᱵᱮᱥᱚᱜᱼᱟ᱾ ᱛᱚᱣᱟ, ᱟᱭᱳ, ᱦᱩᱲᱩ, ᱵᱚᱸᱜᱟ ᱵᱩᱨᱩ, ᱚᱱᱟ ᱠᱚᱫᱚ ᱱᱚᱣᱟ ᱚ ᱞᱟᱜᱟᱜ ᱠᱟᱱᱟ᱾ ᱟᱨ ᱱᱚᱣᱟ ᱠᱚ ᱟᱹᱲᱟᱹ ᱪᱷᱟᱰᱟ ᱠᱟᱛᱮ ᱟᱨ ᱮᱴᱟᱜᱟᱜ ᱠᱚᱫᱚ ᱚᱱᱟ ᱫᱚ ᱡᱟᱦᱟᱸ ᱨᱮ ᱚ ᱡᱩᱫᱤ ᱟᱲᱟᱝᱚᱜ ᱠᱟᱱᱟ, ᱚᱸᱰᱮ ᱫᱚ ᱠᱷᱟᱹᱞᱤ ᱚ ᱥᱩᱢᱩᱝ ᱵᱚᱱ ᱫᱚᱦᱚ ᱠᱟᱜ ᱨᱮᱦᱚᱸ ᱚᱱᱟ ᱫᱚ ᱯᱩᱥᱴᱟᱹᱜ ᱠᱟᱱ ᱜᱮᱭᱟ᱾ ᱟᱨ ᱱᱚᱣᱟ ᱠᱚᱫᱚ ᱱᱤᱛᱚᱜ ᱫᱷᱟᱹᱵᱤᱡ ᱡᱟᱦᱟᱸ ᱞᱤᱧ ᱞᱟᱹᱭ ᱠᱮᱜᱼᱟ, ᱚᱱᱟ ᱫᱚ ᱡᱚᱛᱚ ᱨᱟᱦᱟ ᱟᱲᱟᱝ ᱚᱞ᱾ ᱨᱟᱦᱟ ᱟᱲᱟᱝ ᱚᱞ, ᱢᱤᱫᱴᱟᱝ ᱨᱟᱦᱟ ᱟᱲᱟᱝ ᱜᱮ, ᱢᱤᱫᱴᱟᱝ ᱟᱹᱲᱟᱹ ᱨᱮ ᱢᱤᱫᱴᱟᱝ ᱨᱟᱦᱟ ᱟᱲᱟᱝ ᱜᱮ ᱵᱮᱵᱚᱦᱟᱨ ᱠᱟᱛᱮ ᱚᱱᱟ ᱠᱚ ᱚᱠᱟ ᱞᱮᱠᱟ ᱟᱲᱟᱝᱚᱜ ᱠᱟᱱᱟ, ᱚᱱᱟ ᱟᱹᱲᱟᱹ ᱠᱚ, ᱚᱱᱟ ᱱᱚᱰᱮ ᱱᱚᱜᱼᱚᱭ ᱞᱟᱹᱭ ᱠᱮᱜᱼᱟ᱾ ᱟᱨ ᱢᱩᱪᱟᱹᱫ ᱨᱮᱵᱚᱱ ᱧᱮᱞᱟ᱾ ᱟᱹᱲᱟᱹ ᱫᱚ ᱢᱟᱱᱮ ᱚᱱᱠᱟᱱᱟᱜ ᱢᱮᱱᱟᱜᱼᱟ, ᱠᱷᱟᱹᱞᱤ ᱢᱤᱫᱴᱟᱝ ᱨᱟᱦᱟ ᱟᱲᱟᱝ ᱥᱩᱢᱩᱝ ᱫᱚ ᱵᱟᱝ ᱜᱟᱞᱟᱝ ᱜᱟᱵᱟᱱᱚᱜ ᱠᱟᱱᱟ᱾ ᱢᱤᱫᱴᱟᱝ ᱟᱹᱲᱟᱹ ᱨᱮ ᱡᱚᱛᱚ ᱨᱚᱠᱚᱢᱟᱜ ᱨᱟᱦᱟ ᱟᱲᱟᱝ ᱢᱮᱥᱟ ᱠᱟᱛᱮ ᱦᱚᱸ ᱟᱹᱲᱟᱹ ᱜᱟᱞᱟᱝ ᱜᱟᱵᱟᱱᱚᱜᱼᱟ᱾ ᱡᱟᱦᱟᱸ ᱞᱮᱠᱟ ᱱᱚᱰᱮ ᱤᱧ ᱫᱮᱠᱷᱟᱣ ᱟᱠᱟᱫ, ᱨᱟᱦᱟ ᱟᱲᱟᱝ ᱢᱮᱥᱟ ᱠᱟᱛᱮ ᱟᱹᱲᱟᱹ ᱜᱟᱵᱟᱱ᱾ ᱢᱤᱫᱴᱟᱝ ᱟᱹᱲᱟᱹ ᱨᱮᱜᱮ ᱚ ᱦᱚᱸ ᱛᱟᱦᱮᱸ ᱫᱟᱲᱮᱭᱟᱜᱼᱟ, ᱟ, ᱤ, ᱩ, ᱮ, ᱳ, ᱱᱚᱣᱟ ᱡᱚᱛᱚ ᱨᱚᱠᱚᱢᱟᱜ ᱚᱞ ᱢᱤᱫᱴᱟᱝ ᱟᱹᱲᱟᱹ ᱨᱮᱜᱮ ᱛᱟᱦᱮᱱᱟ᱾ ᱢᱟᱨᱟᱝ ᱢᱟᱨᱟᱝ ᱟᱜ ᱟᱹᱲᱟᱹ ᱠᱚᱨᱮ ᱫᱚ ᱡᱚᱛᱚ ᱦᱚᱸ ᱛᱟᱦᱮᱸ ᱫᱟᱲᱮᱭᱟᱜᱼᱟ᱾ ᱡᱟᱦᱟᱸ ᱞᱮᱠᱟ ᱱᱚᱰᱮ ᱛᱟᱨᱮᱱ ᱢᱤᱫᱴᱟᱝ ᱟᱹᱲᱟᱹᱧ ᱚᱞ ᱟᱠᱟᱫᱼᱟ, ᱛᱟᱨᱮᱱ᱾ ᱱᱚᱰᱮ ᱫᱚ ᱨᱟᱦᱟ ᱟᱲᱟᱝ ᱚᱞ ᱟ ᱢᱮᱱᱟᱜᱼᱟ ᱟᱨ ᱨᱟᱦᱟ ᱟᱲᱟᱝ ᱚᱞ ᱮ ᱢᱮᱱᱟᱜᱼᱟ᱾ ᱚᱛ ᱟ ᱢᱮᱱᱟᱜ ᱠᱷᱟᱱ ᱫᱚ ᱛᱟ ᱢᱮᱱᱛᱮ ᱟᱲᱟᱝᱚᱜ ᱠᱟᱱᱟ, ᱤᱨ ᱮ ᱦᱮᱡ ᱮᱱ ᱠᱷᱟᱱ ᱫᱚ ᱨᱮ᱾ ᱱᱚᱣᱟ ᱦᱩᱭᱩᱜ ᱠᱟᱱᱟ ᱛᱟ, ᱪᱮᱫᱟᱜ ᱥᱮ ᱟ ᱢᱮᱱᱟᱜᱼᱟ ᱟᱨ ᱤᱨ ᱯᱚᱨᱮ ᱮ ᱢᱮᱱᱟᱜ ᱠᱷᱟᱹᱛᱤᱨ ᱛᱮ ᱱᱚᱣᱟ ᱫᱚ ᱨᱮ ᱟᱲᱟᱝ ᱮᱱᱟ᱾ ᱟᱨ ᱮᱱ, ᱛᱟᱨᱮᱱ, ᱛᱟᱨᱮᱱ᱾ ᱢᱟᱱᱮ ᱱᱚᱰᱮ ᱫᱚ ᱱᱟᱦᱟᱜ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱟᱹᱲᱟᱹ ᱨᱮᱫᱚ ᱵᱟᱨᱭᱟ ᱨᱟᱦᱟ ᱟᱲᱟᱝ ᱢᱮᱱᱟᱜᱼᱟ, ᱟ ᱢᱮᱱᱟᱜᱼᱟ ᱟᱨ ᱮ ᱢᱮᱱᱟᱜᱼᱟ᱾ ᱚᱱᱠᱟᱜᱮ ᱟᱨᱦᱚᱸ ᱡᱟᱦᱟᱸ ᱜᱮ ᱟᱹᱰᱤ ᱟᱹᱰᱤ ᱟᱹᱲᱟᱹ ᱢᱮᱱᱟᱜᱼᱟ, ᱚᱱᱟ ᱟᱹᱲᱟᱹ ᱠᱚ ᱟᱵᱚ ᱚᱠᱟ ᱞᱮᱠᱟ ᱵᱚᱱ ᱟᱲᱟᱝ ᱦᱚᱪᱚᱭᱮᱫᱼᱟ᱾ ᱚᱠᱟᱨᱮ ᱚ ᱟᱲᱟᱝᱚᱜ ᱠᱟᱱᱟ, ᱳ ᱵᱚ ᱞᱟᱜᱟᱣᱟᱜ ᱠᱟᱱᱟ, ᱟ ᱞᱮᱠᱟ ᱟᱲᱟᱝᱚᱜ ᱠᱟᱱ ᱠᱷᱟᱱ ᱫᱚ ᱟ ᱵᱚ ᱞᱟᱜᱟᱣᱟᱜ ᱠᱟᱱᱟ, ᱤ ᱟᱲᱟᱝᱚᱜ ᱠᱟᱱ ᱠᱷᱟᱱ ᱫᱚ ᱤ ᱵᱚ ᱞᱟᱜᱟᱣᱮᱫᱼᱟ, ᱩ ᱟᱲᱟᱝᱚᱜ ᱠᱟᱱ ᱠᱷᱟᱱ ᱫᱚ ᱩ ᱵᱚ ᱞᱟᱜᱟᱣᱮᱫᱼᱟ᱾ ᱚᱱᱮ ᱚᱱᱠᱟ, ᱢᱟᱱᱮ ᱚᱠᱟ ᱟᱲᱟᱝ ᱜᱮ ᱚᱠᱟ ᱞᱮᱠᱟ, ᱚᱠᱟ ᱟᱹᱲᱟᱹ ᱜᱮ ᱚᱠᱟ ᱞᱮᱠᱟ ᱟᱲᱟᱝᱚᱜ ᱠᱟᱱᱟ, ᱚᱱᱟ ᱞᱮᱠᱟᱛᱮ ᱚᱸᱰᱮ ᱨᱟᱦᱟ ᱟᱲᱟᱝ ᱵᱚᱱ ᱡᱟᱯᱟᱜᱟᱜ ᱠᱟᱱᱟ᱾ ᱤᱱᱟᱹ ᱛᱟᱭᱚᱢ ᱞᱟᱛᱟᱨ ᱨᱮ ᱧᱮᱞ ᱛᱟᱵᱚᱱ ᱯᱮ, ᱱᱚᱣᱟ ᱦᱩᱭᱩᱜ ᱠᱟᱱᱟ ᱠᱩᱲᱤᱫ᱾ ᱠᱩᱲᱤᱫ, ᱟ ᱩ ᱠᱩ, ᱮᱲ ᱤ ᱲᱤ, ᱠᱩᱲᱤ ᱩᱫ, ᱠᱩᱲᱤᱫ᱾ ᱟᱫᱚ ᱱᱚᱣᱟ ᱦᱚᱸ ᱠᱩᱲᱤᱫ ᱢᱤᱫᱴᱟᱝ ᱛᱟᱹᱯᱩ ᱟᱲᱟᱝ ᱟᱹᱲᱟᱹ ᱠᱟᱱᱟ ᱟᱨ ᱧᱩᱱᱩᱢ ᱯᱟᱹᱨᱤᱥ ᱟᱹᱲᱟᱹ ᱠᱟᱱᱟ᱾ ᱚᱱᱟ ᱠᱷᱟᱹᱛᱤᱨ ᱛᱮ ᱱᱚᱣᱟ ᱟᱵᱚ ᱠᱩᱲᱤᱫ ᱟᱹᱲᱟᱹ ᱡᱟᱦᱟᱸ ᱨᱮᱜᱮ ᱵᱚᱱ ᱚᱞᱟ, ᱱᱚᱣᱟ ᱫᱚ ᱱᱚᱝᱠᱟ ᱛᱟᱹᱯᱩ ᱜᱮ ᱛᱟᱦᱮᱱᱟ᱾ ᱢᱟᱱᱮ ᱱᱚᱣᱟ ᱡᱟᱦᱟᱸ ᱩᱫ ᱢᱤᱫᱴᱟᱝ ᱛᱟᱹᱯᱩ ᱩᱪᱟᱹᱨ ᱟᱲᱟᱝ ᱚᱞ ᱢᱮᱱᱛᱮ ᱢᱮᱱᱚᱜᱼᱟ ᱟᱨ ᱚᱱᱟᱨᱮ ᱚᱦᱚᱨ ᱞᱟᱜᱟᱣ ᱢᱮᱱᱛᱮ ᱦᱚᱸᱵᱚᱱ ᱢᱮᱱᱟ᱾ ᱛᱚ ᱴᱷᱤᱠᱟᱹ ᱠᱟᱜ ᱯᱮ ᱡᱮ ᱢᱤᱫᱴᱟᱝ ᱟᱹᱲᱟᱹ ᱡᱩᱫᱤ ᱚᱱᱟ ᱧᱩᱱᱩᱢ ᱯᱟᱹᱨᱤᱥ ᱟᱹᱲᱟᱹ ᱠᱟᱱᱟ, ᱮᱱᱠᱷᱟᱱ ᱚᱸᱰᱮ ᱫᱚ ᱚᱦᱚᱨ ᱫᱚ ᱛᱤᱥ ᱦᱚᱸ ᱵᱟᱝ ᱞᱟᱜᱟᱜᱼᱟ᱾ ᱧᱩᱱᱩᱢ ᱯᱟᱹᱨᱤᱥ ᱟᱹᱲᱟᱹ ᱠᱟᱱᱟ ᱟᱨ ᱚᱱᱟ ᱛᱟᱹᱯᱩ ᱜᱮ ᱟᱲᱟᱝᱚᱜ ᱠᱟᱱᱟ᱾ ᱚᱱᱟ ᱟᱹᱲᱟᱹ ᱨᱮᱱᱟᱜ ᱢᱩᱪᱟᱹᱫ ᱚᱞ ᱛᱟᱹᱯᱩ ᱠᱮᱪᱮᱫ ᱟᱲᱟᱝ ᱚᱞ, ᱚ, ᱟᱡ, ᱩᱫ, ᱚᱵ ᱢᱮᱱᱟᱜᱼᱟ᱾ ᱟᱨ ᱚᱱᱟ ᱫᱚ ᱢᱤᱫᱴᱟᱝ ᱧᱩᱱᱩᱢ ᱯᱟᱹᱨᱤᱥ ᱟᱹᱲᱟᱹ ᱠᱟᱱᱟ, ᱮᱱᱠᱷᱟᱱ ᱫᱚ ᱚᱱᱟ ᱫᱚ ᱛᱤᱥ ᱦᱚᱸ ᱵᱟᱝ ᱟᱹᱨᱩ ᱯᱷᱮᱨᱟᱣᱟ, ᱚᱠᱟ ᱨᱮᱦᱚᱸ ᱚᱸᱰᱮ ᱫᱚ ᱚᱦᱚᱨ ᱫᱚ ᱵᱟᱝ ᱞᱟᱜᱟᱜᱼᱟ᱾ ᱟᱨ ᱢᱤᱫᱴᱟᱝ ᱧᱩᱱᱩᱢ ᱯᱟᱹᱨᱤᱥ ᱟᱹᱲᱟᱹ ᱠᱟᱱᱟ, ᱚᱱᱟ ᱟᱹᱲᱟᱹ ᱨᱮᱱᱟᱜ ᱢᱩᱪᱟᱹᱫ ᱚᱞ ᱡᱩᱫᱤ ᱚ, ᱟᱡ, ᱩᱫ, ᱚᱵ ᱡᱟᱦᱟᱱᱟᱜ ᱯᱩᱱᱭᱟᱹ ᱛᱟᱹᱯᱩ ᱟᱲᱟᱝ, ᱛᱟᱹᱯᱩ ᱠᱮᱪᱮᱫ ᱟᱲᱟᱝ ᱚᱞ ᱵᱚ ᱢᱮᱱᱮᱜᱼᱟ, ᱚᱱᱟ ᱢᱮᱱᱟᱜᱼᱟ᱾ ᱟᱨ ᱚᱱᱟ ᱟᱹᱲᱟᱹ ᱫᱚ ᱯᱟᱨᱦᱟᱲ ᱜᱮ ᱟᱲᱟᱝᱚᱜ ᱠᱟᱱᱟ, ᱮᱱᱠᱷᱟᱱ ᱫᱚ ᱚᱸᱰᱮ ᱫᱚ ᱚᱦᱚᱨ ᱞᱟᱜᱟᱜᱼᱟ, ᱚᱸᱰᱮ ᱫᱚ ᱠᱚᱢᱯᱟᱞᱥᱟᱨᱤ ᱚᱦᱚᱨ ᱞᱟᱜᱟᱜ ᱜᱮᱭᱟ ᱚᱸᱰᱮ ᱫᱚ᱾ ᱟᱫᱚ ᱟᱨ ᱛᱤᱱᱟᱹᱜ ᱜᱟᱱ ᱚᱱᱠᱟᱱᱟᱜ ᱟᱹᱲᱟᱹ ᱢᱮᱱᱟᱜᱼᱟ ᱡᱟᱦᱟᱸ ᱠᱚᱫᱚ ᱠᱟᱱᱣᱟ ᱯᱟᱹᱨᱤᱥ ᱥᱮ ᱵᱷᱟᱨᱵ ᱠᱟᱱᱟ, ᱚᱱᱟ ᱠᱚᱫᱚ ᱢᱤᱢᱤᱫ ᱴᱷᱮᱱ ᱫᱚ ᱚᱦᱚᱨ ᱵᱟᱝ ᱞᱟᱜᱟᱜᱼᱟ ᱟᱨ ᱢᱤᱢᱤᱫ ᱴᱷᱮᱱ ᱫᱚ ᱚᱦᱚᱨ ᱞᱟᱜᱟᱜᱼᱟ᱾ ᱪᱮᱫᱟᱜ ᱥᱮ ᱚᱱᱟ ᱛᱤᱱ ᱡᱚᱦᱚᱜ ᱟᱵᱚ ᱵᱚᱱ ᱨᱚᱲᱟ, ᱚᱱᱟ ᱨᱚᱲ ᱡᱚᱦᱚᱜ ᱜᱮ ᱛᱤᱱ ᱡᱚᱦᱚᱜ ᱪᱚ ᱚᱱᱟ ᱛᱟᱹᱯᱩ ᱜᱮᱵᱚᱱ ᱟᱲᱟᱝ ᱦᱚᱪᱚᱭᱮᱜᱼᱟ ᱟᱨ ᱛᱤᱱ ᱡᱚᱦᱚᱜ ᱪᱚ ᱚᱱᱟ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱟᱫᱚ ᱚᱱᱟ ᱟᱲᱟᱝ ᱚᱠᱟ ᱵᱮᱲᱟ ᱨᱮ ᱚᱠᱟ ᱞᱮᱠᱟ ᱵᱚᱱ ᱟᱲᱟᱝ ᱦᱚᱪᱚᱭᱮᱜᱼᱟ, ᱚᱱᱟ ᱞᱮᱠᱟ ᱛᱮᱜᱮ ᱢᱤᱫ ᱫᱷᱟᱣ ᱫᱚ ᱯᱟᱨᱦᱟᱲ ᱟᱲᱟᱝᱚᱜᱼᱟ, ᱵᱟᱠᱷᱟᱱ ᱫᱚ ᱢᱤᱫ ᱫᱷᱟᱣ ᱫᱚ ᱛᱟᱹᱯᱩ ᱜᱮ ᱟᱲᱟᱝᱚᱜᱼᱟ᱾ ᱟᱫᱚ ᱚᱱᱟ ᱞᱮᱠᱟᱛᱮ ᱚᱦᱚᱨ ᱵᱚ ᱞᱟᱜᱟᱣᱟ, ᱵᱟᱠᱷᱟᱱ ᱫᱚ ᱵᱟᱵᱚ ᱞᱟᱜᱟᱣᱟ᱾ ᱚᱱᱟ ᱠᱚᱫᱚ ᱦᱩᱭᱩᱜ ᱠᱟᱱᱟ ᱠᱟᱱᱣᱟ ᱯᱟᱹᱨᱤᱥ ᱟᱹᱲᱟᱹ, ᱵᱷᱟᱨᱵ, ᱚᱱᱟ ᱠᱚᱜᱮ ᱵᱚᱫᱚᱞᱚᱜᱼᱟ᱾ ᱟᱨ ᱧᱩᱢ ᱯᱟᱹᱨᱤᱥ ᱟᱹᱲᱟᱹ ᱫᱚ ᱡᱟᱦᱟᱸ ᱛᱤᱱᱟᱹᱜ ᱡᱟᱦᱟᱸ ᱞᱮᱠᱟ ᱵᱚᱱ ᱨᱚᱲ, ᱡᱟᱦᱟᱸ ᱞᱮᱠᱟ ᱵᱚᱱ ᱚᱞ, ᱚᱱᱟ ᱫᱚ ᱡᱩᱫᱤ ᱛᱟᱹᱯᱩ ᱜᱮ ᱠᱷᱟᱱ ᱫᱚ ᱛᱟᱹᱯᱩ ᱜᱮ ᱟᱲᱟᱝᱚᱜᱼᱟ ᱜᱚᱴᱟ ᱯᱟᱲᱟ, ᱟᱨ ᱯᱟᱨᱦᱟᱲ ᱜᱮ ᱠᱷᱟᱱ ᱫᱚ ᱜᱚᱴᱟ ᱯᱟᱲᱟ ᱯᱟᱨᱦᱟᱲ ᱜᱮ᱾ ᱚᱱᱟ ᱫᱚ ᱡᱩᱫᱤ ᱚᱦᱚᱨ ᱞᱟᱜᱟᱜ ᱢᱮᱱᱟᱜ ᱠᱷᱟᱱ ᱫᱚ ᱞᱟᱜᱟᱜ ᱜᱮᱭᱟ, ᱵᱟᱝ ᱞᱟᱜᱟᱜ ᱠᱷᱟᱱ ᱫᱚ ᱚᱠᱟ ᱨᱮᱦᱚᱸ ᱵᱟᱝ ᱞᱟᱜᱟᱜᱼᱟ᱾ ᱚᱱᱟ ᱟᱹᱲᱟᱹ ᱦᱚᱸ ᱡᱩᱫᱤ ᱵᱚᱱ ᱴᱷᱤᱠᱟᱹ ᱠᱟᱜᱼᱟ ᱡᱮ ᱢᱤᱫᱴᱟᱝ ᱟᱹᱲᱟᱹ, ᱚᱱᱟ ᱫᱚ ᱪᱮᱫ ᱯᱟᱹᱨᱤᱥ ᱠᱟᱱᱟ, ᱧᱩᱢ ᱯᱟᱹᱨᱤᱥ ᱠᱟᱱᱟ, ᱠᱟᱱᱣᱟ ᱯᱟᱹᱨᱤᱥ ᱠᱟᱱᱟ, ᱟᱨᱚ ᱩᱧᱩᱢ ᱯᱟᱹᱨᱤᱥ, ᱜᱩᱱᱩᱢ ᱯᱟᱹᱨᱤᱥ, ᱱᱚᱝᱠᱟ᱾ ᱟᱫᱚ ᱚᱱᱟ ᱦᱚᱸ ᱡᱩᱫᱤ ᱵᱚᱱ ᱴᱷᱤᱠᱟᱹ ᱠᱟᱜᱼᱟ, ᱮᱱᱠᱷᱟᱱ ᱫᱚ ᱚᱱᱟ ᱠᱚᱨᱮ ᱦᱚᱸ ᱱᱚᱣᱟ ᱚᱦᱚᱨ ᱞᱟᱜᱟᱣ ᱨᱮ ᱵᱟᱵᱚᱱ ᱟᱫᱚᱜᱼᱟ᱾ ᱤᱱᱟᱹ ᱛᱟᱭᱚᱢ ᱦᱩᱭᱩᱜ ᱠᱟᱱᱟ ᱢᱮᱨᱚᱢ, ᱟᱢ, ᱮ, ᱢᱮ, ᱤᱨ, ᱚ, ᱨᱚ, ᱟᱢ, ᱢᱮᱨᱚᱢ᱾ ᱱᱚᱰᱮ ᱦᱚᱸ ᱵᱟᱨᱭᱟ ᱨᱟᱦᱟ ᱟᱲᱟᱝ ᱚᱞ ᱢᱮᱱᱟᱜᱼᱟ, ᱮ ᱢᱮᱱᱟᱜᱼᱟ, ᱚ ᱢᱮᱱᱟᱜᱼᱟ, ᱢᱮᱨᱚᱢ᱾ ᱥᱮᱨᱟᱞᱤ, ᱥᱮᱨᱟᱞᱤ ᱢᱤᱫᱴᱟᱝ ᱪᱮᱬᱮᱭᱟᱜ ᱧᱩᱛᱩᱢ᱾ ᱤᱥ, ᱮ, ᱥᱮ, ᱤᱨ, ᱟ, ᱨᱟ, ᱚᱞ, ᱤ, ᱞᱤ, ᱥᱮᱨᱟᱞᱤ᱾ ᱱᱚᱰᱮ ᱫᱚ ᱯᱮᱭᱟ ᱨᱟᱦᱟ ᱟᱲᱟᱝ ᱚᱞ ᱢᱮᱱᱟᱜᱼᱟ, ᱮ ᱢᱮᱱᱟᱜᱼᱟ, ᱟ ᱢᱮᱱᱟᱜᱼᱟ, ᱤ ᱢᱮᱱᱟᱜᱼᱟ᱾ ᱚᱠᱟ ᱠᱮᱪᱮᱫ ᱟᱲᱟᱝ ᱚᱞ ᱨᱮ, ᱢᱤᱫᱴᱟᱝ ᱠᱮᱪᱮᱫ ᱟᱲᱟᱝ ᱚᱞ ᱨᱮ ᱚᱠᱟ ᱨᱟᱦᱟ ᱟᱲᱟᱝ ᱡᱟᱯᱟᱜ ᱟᱠᱟᱱᱟ, ᱚᱱᱟ ᱞᱮᱠᱟᱛᱮ ᱚᱱᱟ ᱟᱲᱟᱝᱚᱜ ᱠᱟᱱᱟ᱾ ᱤᱥ ᱨᱮ ᱮ ᱡᱟᱯᱟᱜ ᱟᱠᱟᱱᱟ ᱥᱮ, ᱤᱨ ᱮ ᱟ ᱡᱟᱯᱟᱜ ᱟᱠᱟᱱᱟ, ᱨᱟ ᱚᱞ ᱨᱮ ᱤ ᱢᱮᱱᱟᱜᱼᱟ᱾ ᱚᱱᱟ ᱦᱚᱸ ᱱᱟᱦᱟᱜ ᱛᱟᱭᱚᱢ ᱛᱮᱵᱚᱱ ᱧᱮᱞᱟ᱾ ᱟᱨ ᱨᱟᱦᱟ ᱟᱲᱟᱝ ᱚᱞ, ᱱᱚᱣᱟ ᱛᱩᱨᱩᱭ ᱜᱚᱴᱟᱝ ᱨᱟᱦᱟ ᱟᱲᱟᱝ ᱚᱞ᱾ ᱛᱩᱨᱩᱭ ᱜᱚᱴᱟᱝ ᱨᱟᱦᱟ ᱟᱲᱟᱝ ᱚᱞ, ᱚᱱᱟ ᱚᱠᱟ ᱨᱟᱦᱟ ᱟᱲᱟᱝ ᱚᱞ ᱠᱚᱨᱮ, ᱚᱠᱟ ᱠᱮᱪᱮᱫ ᱟᱲᱟᱝ ᱚᱞ ᱠᱚᱨᱮ ᱚᱠᱟ ᱨᱟᱦᱟ ᱟᱲᱟᱝ ᱚᱞ ᱞᱟᱜᱟᱜ ᱠᱟᱱᱟ, ᱚᱱᱟ ᱞᱮᱠᱟᱛᱮ ᱚᱱᱟ ᱠᱮᱪᱮᱫ ᱟᱲᱟᱝ ᱚᱞ ᱫᱚ ᱟᱲᱟᱝᱚᱜᱼᱟ᱾ ᱤᱱᱟᱹ ᱛᱟᱭᱚᱢ ᱱᱚᱰᱮ ᱚ ᱛᱮᱭᱟᱜ ᱟᱹᱲᱟᱹ ᱜᱟᱵᱟᱱᱤᱧ ᱞᱟᱹᱭ ᱠᱮᱜᱼᱟ, ᱚ ᱛᱮᱭᱟᱜ ᱟᱹᱲᱟᱹ ᱜᱟᱵᱟᱱ, ᱟ ᱛᱮ ᱟᱹᱲᱟᱹ ᱠᱚ ᱚᱠᱟ ᱞᱮᱠᱟ ᱜᱟᱵᱟᱱᱚᱜ ᱠᱟᱱᱟ, ᱚᱠᱟ ᱞᱮᱠᱟ ᱟᱲᱟᱝᱚᱜ ᱠᱟᱱᱟ, ᱤ ᱛᱮ ᱟᱹᱲᱟᱹ ᱠᱚ ᱚᱠᱟ ᱞᱮᱠᱟ ᱜᱟᱵᱟᱱᱚᱜ ᱠᱟᱱᱟ, ᱚᱱᱟ ᱚᱠᱟ ᱞᱮᱠᱟ ᱟᱲᱟᱝᱚᱜ ᱠᱟᱱᱟ᱾ ᱚᱱᱠᱟᱜᱮ ᱩ ᱛᱮᱦᱚᱸ, ᱮ ᱛᱮ, ᱳ ᱛᱮ, ᱥᱟᱶᱛᱮ ᱢᱩᱪᱟᱹᱫ ᱨᱮ ᱱᱚᱣᱟ ᱦᱚᱸᱵᱚᱱ ᱧᱮᱞ ᱠᱮᱜᱼᱟ ᱡᱮ ᱢᱤᱫᱴᱟᱝ ᱟᱹᱲᱟᱹ ᱨᱮ ᱵᱟᱨᱭᱟ ᱯᱮᱭᱟ ᱨᱟᱦᱟ ᱟᱲᱟᱝ ᱞᱟᱜᱟᱣ ᱠᱟᱛᱮ ᱦᱚᱸ ᱟᱹᱲᱟᱹ ᱠᱚ ᱵᱮᱱᱟᱜ ᱠᱟᱱᱟ ᱟᱨ ᱚᱱᱟ ᱚᱠᱟ ᱞᱮᱠᱟ ᱟᱲᱟᱝᱚᱜ ᱠᱟᱱᱟ᱾ ᱟᱨ ᱱᱤᱭᱟᱹ ᱛᱟᱭᱚᱢ ᱦᱟᱸᱜ ᱵᱚᱱ ᱧᱮᱞᱟ ᱫᱟᱨᱟᱭ ᱠᱟᱱ ᱠᱞᱟᱥ ᱨᱮᱫᱚ, ᱚᱱᱟ ᱨᱮᱫᱚ ᱴᱩᱰᱟᱹᱜ ᱪᱤᱠᱤ ᱠᱚ ᱚᱠᱟ ᱞᱮᱠᱟ ᱵᱚᱱ ᱵᱮᱵᱚᱦᱟᱨᱮᱜᱼᱟ ᱟᱹᱲᱟᱹ ᱨᱮ, ᱚᱱᱟ ᱦᱚᱸᱵᱚᱱ ᱧᱮᱞᱟ ᱴᱩᱰᱟᱹᱜ ᱪᱤᱠᱤ᱾ ᱟᱫᱚ ᱛᱮᱦᱮᱧ ᱫᱚ ᱦᱟᱸᱜ ᱱᱤᱱᱟᱹᱜ ᱜᱮᱵᱚᱱ ᱞᱟᱹᱭᱟ, ᱥᱚᱢᱚᱭ ᱦᱚᱸ ᱛᱟᱵᱚᱱ ᱦᱩᱭᱮᱱᱟ, ᱟᱨ ᱵᱮᱥᱤ ᱥᱚᱢᱚᱭ ᱵᱟᱵᱚ ᱦᱟᱛᱟᱣᱟ᱾